ᱮ ᱤᱱᱫᱩ, ᱟᱢ ᱚᱠᱚᱭ ᱠᱚᱲᱟ ᱥᱟᱞᱟᱜ ᱮᱢ ᱨᱚᱯᱚᱲ ᱠᱟᱱᱟ? ᱩᱱᱤ ᱢᱟ ᱢᱟᱹᱨᱰᱤ ᱠᱟᱱᱟᱭ᱾ ᱦᱳᱭ, ᱢᱟᱹᱨᱰᱤ ᱠᱟᱱᱟ ᱠᱚ᱾ ᱟᱨ ᱟᱯᱮ ᱢᱟᱯᱮ ᱠᱤᱥᱠᱩ ᱠᱟᱱ ᱫᱚ, ᱵᱟᱯᱮ ᱟᱱᱟᱱᱤᱭᱮᱫ ᱫᱚ᱾ ᱮᱱᱟ ᱟᱨ ᱱᱩᱱᱟᱹᱜ ᱠᱟᱛᱷᱟ ᱫᱚ ᱟᱢ ᱫᱚ ᱪᱤᱠᱟᱹ ᱞᱮᱠᱟᱨᱮᱢ ᱵᱟᱰᱟᱭ ᱠᱮᱜᱼᱟ? ᱮᱱᱟ ᱟᱞᱮ ᱜᱚᱲᱚᱢ ᱵᱩᱰᱷᱤ ᱞᱟᱹᱭ ᱵᱟᱲᱟᱭ ᱛᱟᱦᱮᱸᱜ, ᱢᱟᱹᱨᱰᱤ ᱟᱨ ᱠᱤᱥᱠᱩ ᱫᱚ ᱵᱟᱠᱚ ᱟᱱᱟᱱᱤᱭᱟ᱾ ᱠᱟᱹᱨᱩ, ᱠᱚᱰᱟᱭ ᱢᱮ᱾ ᱠᱟᱹᱨᱩ ᱢᱟᱹᱨᱰᱤ, ᱞᱚᱜᱚᱱ ᱩᱰᱩᱠ ᱞᱮᱱ ᱢᱮ᱾ ᱪᱮᱫ ᱭᱟ ᱠᱟᱹᱨᱤᱭᱟᱹ ᱠᱤᱥᱠᱩ, ᱤᱧᱟᱹᱜ ᱫᱩᱣᱟᱹᱨ ᱨᱮᱢ ᱦᱮᱡ ᱟᱠᱟᱱ ᱛᱮᱢ ᱠᱟᱨᱟᱡᱚᱜ ᱠᱟᱱᱟ? ᱥᱚᱸᱰᱚ ᱫᱚ ᱟᱢ ᱫᱚ ᱵᱤᱱ ᱫᱟᱜ ᱛᱮᱜᱮᱢ ᱟᱲᱟᱜ ᱟᱠᱟᱫ, ᱤᱧᱟᱹᱜ ᱪᱟᱥ ᱠᱨᱤᱥᱤ ᱡᱚᱛᱚ ᱡᱚᱢ ᱪᱟᱵᱟ ᱠᱮᱜᱼᱟ᱾ ᱪᱮᱫ ᱪᱟᱥ ᱠᱨᱤᱥᱤ ᱡᱚᱢ ᱪᱟᱵᱟ ᱠᱮᱫ ᱛᱟᱯᱮᱭᱟ? ᱟᱨ ᱤᱧ ᱫᱚ ᱪᱤᱞᱤ ᱥᱚᱸᱰᱚ? ᱤᱧ ᱫᱚ ᱪᱤᱞᱤ ᱥᱚᱸᱰᱚ ᱦᱚᱸ ᱵᱟᱹᱪᱩᱜ ᱠᱚᱛᱤᱧᱟ ᱭᱟ᱾ ᱪᱮᱫ ᱵᱟᱰᱟᱭ ᱠᱟᱛᱮ ᱦᱚᱸᱢ ᱛᱮᱛᱷᱟᱜ ᱠᱟᱱ ᱜᱮᱭᱟ ᱥᱮ ᱪᱮᱫ? ᱮ, ᱪᱮᱫ ᱠᱟᱛᱷᱟ ᱥᱤᱫᱷᱟᱹ ᱥᱤᱫᱷᱟᱹ ᱵᱟᱢ ᱞᱟᱹᱭᱟᱹᱧ ᱠᱟᱱᱟ ᱭᱟ? ᱮ ᱵᱟ, ᱥᱤᱫᱷᱟᱹ ᱥᱤᱫᱷᱟᱹ ᱠᱟᱛᱷᱟ ᱞᱟᱹᱭ ᱩᱛᱟᱹᱨᱟᱭ ᱢᱮ᱾ ᱭᱟ, ᱟᱢᱤᱡ ᱦᱚᱯᱚᱱ ᱤᱧᱤᱡ ᱦᱚᱯᱚᱱ ᱮᱨᱟᱭ ᱵᱷᱩᱞᱟᱹᱣᱮ ᱠᱟᱱᱟ᱾ ᱪᱮᱫ ᱠᱟᱛᱷᱟᱢ ᱞᱟᱹᱭᱮᱫᱼᱟ ᱠᱟᱹᱨᱤᱭᱟᱹ ᱠᱤᱥᱠᱩ? ᱭᱟ, ᱟᱢᱤᱡ ᱦᱚᱯᱚᱱ ᱮᱨᱟᱭ ᱚᱱᱠᱟᱱᱟ ᱥᱮ ᱤᱧᱤᱡ ᱦᱚᱯᱚᱱᱮ ᱚᱱᱠᱟᱱᱟ, ᱚᱱᱟ ᱫᱚ ᱚᱠᱚᱭ ᱧᱮᱞ ᱟᱠᱟᱫ? ᱯᱟᱪᱮ ᱪᱚᱝ ᱟᱢᱤᱡ ᱦᱚᱯᱚᱱ ᱮᱨᱟ ᱜᱮ ᱤᱧᱤᱡ ᱦᱚᱯᱚᱱᱮ ᱵᱷᱩᱞᱟᱹᱣᱮ ᱠᱟᱱ᱾ ᱮ ᱨᱩᱦᱤᱭᱟᱹ, ᱱᱚᱣᱟ ᱟᱹᱛᱩ ᱫᱤᱥᱚᱢ ᱨᱮᱱ ᱠᱚ ᱦᱚᱲ ᱢᱟ ᱡᱚᱛᱚ ᱟᱞᱟᱝ ᱠᱚ ᱵᱤᱨᱳᱫᱷ ᱞᱟᱜᱟ᱾ ᱟᱨ ᱵᱟᱠᱷᱟᱱ ᱟᱞᱟᱝ ᱫᱚ ᱫᱤᱥᱚᱢ ᱯᱟᱨᱚᱢ ᱫᱤᱥᱚᱢ ᱞᱟᱝ ᱥᱮᱱᱚᱜᱼᱟ, ᱚᱱᱛᱮ ᱨᱮᱜᱮ ᱞᱟᱝ ᱛᱟᱦᱮᱱᱟ᱾ ᱮ ᱨᱩᱦᱤᱭᱟᱹ, ᱪᱮᱫ ᱮᱢ ᱞᱟᱹᱭᱟ? ᱦᱮᱸᱭᱟ, ᱤᱧ ᱵᱮᱨᱮᱫ ᱢᱮ, ᱵᱮᱨᱮᱫ, ᱵᱮᱨᱮᱫ ᱢᱮ᱾ ᱟᱢ ᱢᱟᱱᱟ ᱞᱮᱢ, ᱢᱟᱱᱟ ᱞᱮᱢ, ᱢᱟᱱᱟ ᱞᱮᱢ᱾ ᱦᱮᱸ ᱤᱱᱫᱩ, ᱞᱟᱹᱭᱟᱢ ᱠᱟᱹᱫᱤᱧ ᱛᱮᱦᱮᱧ ᱫᱚ ᱵᱟᱡᱟᱨ ᱥᱮᱱ ᱞᱟᱝ ᱫᱟᱬᱟᱱ ᱞᱟᱝ ᱪᱟᱞᱟᱜᱼᱟ᱾ ᱟᱢ ᱫᱚ ᱦᱩᱱᱟᱹᱝ ᱟᱢᱤᱡ ᱜᱟᱛᱮᱢ ᱟᱹᱜᱩ ᱛᱚᱨᱟ ᱠᱟᱛᱮᱢ ᱦᱮᱡ ᱟᱠᱟᱱᱟ᱾ ᱟᱫᱚ ᱚᱠᱟ ᱞᱮᱠᱟ ᱢᱟᱥᱮ ᱤᱧ ᱮᱠᱞᱟ ᱫᱚᱧ ᱦᱮᱡ ᱜᱚᱫᱚᱜᱼᱟ? ᱭᱟ, ᱮᱠᱞᱟᱢ ᱦᱮᱡ ᱠᱚᱜ ᱠᱷᱟᱱ ᱫᱚ ᱪᱟᱞᱟᱣ ᱠᱚᱜᱼᱟ ᱞᱟᱝ ᱥᱮ ᱵᱟᱡᱟᱨ ᱥᱮᱱ ᱫᱟᱬᱟᱱ᱾ ᱟᱫᱚ ᱢᱟᱥᱮ ᱩᱱᱤ ᱟᱢᱤᱡ ᱜᱟᱛᱮᱢ ᱟᱹᱜᱩ ᱛᱚᱨᱟ ᱟᱠᱟᱫᱮᱭᱟ, ᱩᱱᱤ ᱦᱚᱸᱞᱟᱝ ᱤᱫᱤ ᱛᱚᱨᱟᱭᱟ ᱥᱮ ᱪᱮᱫ? ᱵᱟᱝᱟ, ᱛᱮᱦᱮᱧ ᱫᱚ ᱵᱟᱞᱟᱝ ᱪᱟᱞᱟᱜᱼᱟ᱾ ᱟᱫᱚ ᱛᱤᱥᱚᱜ ᱞᱟᱝ ᱪᱟᱞᱟᱜᱼᱟ ᱞᱟᱹᱭ ᱢᱮᱥᱮ? ᱟᱨ ᱢᱤᱫ ᱫᱤᱱ ᱞᱟᱝ ᱪᱟᱞᱟᱜᱼᱟ᱾ ᱟᱨ ᱢᱤᱫ ᱫᱤᱱ ᱞᱟᱝ ᱪᱟᱞᱟᱜᱼᱟ᱾ ᱵᱟᱝᱟ, ᱟᱫᱚ ᱛᱮᱦᱮᱧ ᱫᱚ ᱢᱟᱱᱮ ᱯᱷᱟᱸᱠᱟ ᱧᱚᱜ ᱜᱮ ᱛᱟᱦᱮᱱᱟᱹᱧ ᱟᱨ ᱜᱟᱹᱰᱤ ᱦᱚᱸ ᱧᱟᱢ ᱟᱠᱟᱫ ᱛᱟᱦᱮᱱᱟᱹᱧ, ᱚᱱᱟᱛᱤᱧ ᱞᱟᱹᱭᱟᱢ ᱠᱟᱱ ᱛᱟᱦᱮᱸᱫ ᱡᱮ ᱮᱠᱞᱟ ᱦᱤᱡᱩᱜ᱾ ᱟᱢ ᱢᱟ ᱦᱟᱹᱱᱤᱢ ᱟᱹᱜᱩ ᱛᱚᱨᱟ ᱟᱠᱟᱫᱮ ᱫᱚ᱾ ᱤᱥ᱾ ᱚ, ᱴᱷᱤᱠ ᱜᱮᱭᱟ, ᱛᱮᱦᱮᱧ ᱢᱟᱧ ᱟᱹᱜᱩ ᱛᱚᱨᱟ ᱟᱠᱟᱫᱮᱭᱟ, ᱟᱫᱚ ᱟᱨ ᱢᱤᱫ ᱫᱤᱱ ᱞᱟᱝ ᱥᱮᱱᱚᱜᱼᱟ᱾ ᱟᱨ ᱢᱤᱫ ᱫᱤᱱ ᱞᱟᱝ ᱥᱮᱱᱚᱜᱼᱟ ᱵᱟ? ᱦᱮᱸ᱾ ᱚ, ᱴᱷᱤᱠ ᱜᱮᱭᱟ, ᱟᱨ ᱢᱤᱫ ᱫᱤᱱ ᱥᱮᱱ ᱠᱷᱟᱱ ᱞᱟᱝ ᱥᱮᱱᱚᱜᱼᱟ᱾ ᱮ, ᱤᱱᱫᱩ᱾ ᱦᱮᱸ᱾ ᱪᱮᱫ ᱤᱧ ᱞᱟᱹᱭᱮᱫᱼᱟ ᱢᱟᱥᱮ? ᱪᱮᱫ ᱨᱩᱦᱤᱭᱟᱹ, ᱞᱟᱹᱭ ᱢᱮ᱾ ᱱᱚᱜᱼᱚᱭ ᱡᱮ ᱱᱟᱦᱟᱜ ᱢᱮᱞᱟ ᱦᱩᱭᱩᱜ ᱫᱚ ᱱᱟᱦᱟᱜ, ᱵᱷᱚᱸᱫᱤ ᱢᱮᱞᱟ᱾ ᱦᱮᱸ᱾ ᱟᱞᱮ ᱥᱮᱱ ᱨᱮᱜᱮ ᱛᱟᱦᱮᱱ ᱛᱟᱞᱟᱝ ᱢᱮ᱾ ᱟᱯᱮ ᱥᱮᱫ ᱨᱤᱧ ᱛᱟᱦᱮᱱᱟ? ᱦᱳᱭ᱾ ᱚᱱᱠᱟ ᱫᱚ ᱚᱠᱟ ᱞᱮᱠᱟ ᱵᱟᱝ ᱜᱟᱱᱚᱜᱼᱟ᱾ ᱦᱮᱸ? ᱩᱦᱩᱸ᱾ ᱭᱟ, ᱪᱮᱫᱟᱜ ᱵᱟᱭ ᱜᱟᱱᱚᱜᱼᱟ ᱞᱟᱹᱭ ᱢᱮᱥᱮ? ᱭᱟ, ᱤᱧ ᱵᱟᱵᱟ ᱴᱷᱮᱱ ᱫᱚ ᱱᱟᱦᱟᱜ ᱵᱟᱹᱧ ᱫᱮᱠᱷᱟᱣ ᱦᱚᱪᱚ ᱢᱮ ᱫᱚ᱾ ᱩᱠᱩ ᱩᱠᱩ ᱛᱤᱧ ᱫᱚᱦᱚ ᱠᱟᱢᱟ᱾ ᱟᱫᱚ ᱞᱟᱹᱭ ᱢᱮᱥᱮ, ᱤᱧ ᱚᱠᱟ ᱞᱮᱠᱟᱛᱤᱧ ᱦᱤᱡᱩᱜᱼᱟ? ᱚᱠᱟ ᱞᱮᱠᱟᱛᱮᱢ ᱦᱤᱡᱩᱜᱼᱟ ᱢᱟᱱᱮ? ᱭᱟ, ᱦᱚᱨ ᱦᱚᱨ ᱛᱮᱢ ᱦᱤᱡᱩᱜᱼᱟ᱾ ᱮ ᱨᱩᱦᱤ, ᱚᱱᱠᱟ ᱠᱟᱛᱷᱟ ᱫᱚ ᱵᱟᱝᱟ᱾ ᱟᱫᱚ? ᱢᱟᱱᱮ ᱟᱞᱮ ᱚᱲᱟᱜ ᱠᱷᱚᱱ ᱪᱮᱫ ᱞᱟᱹᱭ ᱠᱟᱛᱮ ᱩᱰᱩᱠ ᱦᱤᱡᱩᱜᱼᱟ? ᱳᱦᱳ, ᱟᱯᱮ ᱚᱲᱟᱜ ᱠᱷᱚᱱ ᱪᱮᱫ ᱞᱟᱹᱭ ᱠᱟᱛᱮ ᱩᱰᱩᱠ ᱦᱤᱡᱩᱜ ᱟᱢ ᱵᱟ? ᱟᱫᱚ ᱟᱨᱚ ᱟᱢᱮᱢ ᱞᱟᱹᱭᱟ ᱟᱯᱮ ᱚᱲᱟᱜ ᱥᱮᱫ ᱨᱮ ᱛᱟᱦᱮᱱᱮᱢ ᱢᱮᱱᱮᱫᱼᱟ᱾ ᱮ ᱤᱱᱫᱩ, ᱢᱤᱫᱴᱤᱡ ᱪᱷᱚᱵᱤ ᱞᱟᱹᱭ ᱠᱟᱛᱮ ᱩᱰᱩᱠ ᱦᱤᱡᱩᱜ ᱢᱮᱥᱮ᱾ ᱪᱮᱫ ᱪᱷᱚᱵᱤ ᱞᱟᱹᱭ ᱢᱮᱥᱮ? ᱪᱮᱫ ᱪᱷᱚᱵᱤ ᱵᱟ? ᱦᱳᱭ᱾ ᱞᱟᱹᱭᱟ, ᱟᱢ ᱵᱟ ᱛᱟᱹᱠᱤᱱ ᱞᱟᱹᱭᱟ ᱠᱤᱱ ᱢᱮ ᱡᱮ ᱜᱟᱛᱮ ᱜᱤᱫᱽᱨᱟᱹ ᱚᱲᱟᱜ ᱮᱢ ᱦᱤᱡᱩᱜ ᱠᱟᱱᱟ ᱢᱮᱱᱛᱮ᱾ ᱤᱱᱟᱹ ᱠᱷᱟᱱ ᱫᱚ ᱜᱟᱱᱚᱜᱼᱟ, ᱤᱱᱟᱹ ᱠᱷᱟᱱ ᱫᱚ ᱯᱟᱱᱛᱮ ᱦᱚᱸ ᱵᱟᱠᱚ ᱯᱟᱱᱛᱮ ᱢᱮᱭᱟ᱾ ᱵᱟᱰᱟᱭᱟᱢ ᱥᱮ ᱨᱩᱦᱤ, ᱤᱧ ᱫᱚ ᱟᱢ ᱢᱤᱫ ᱜᱷᱟᱹᱲᱤᱡ ᱡᱩᱫᱤ ᱵᱟᱹᱧ ᱧᱮᱞ ᱢᱮᱭᱟ ᱥᱮ, ᱤᱧ ᱫᱚ ᱵᱮᱥ ᱜᱮ ᱵᱟᱹᱧ ᱵᱩᱡᱷᱟᱹᱣᱟ, ᱵᱟᱰᱟᱭᱟᱢ ᱥᱮ? ᱟᱢ ᱥᱟᱞᱟᱜ ᱤᱧ ᱫᱚ ᱫᱤᱱᱟᱹᱥ ᱨᱟᱜᱮ ᱧᱮᱯᱮᱞᱚᱜ ᱥᱟᱱᱟᱧᱟ᱾ ᱮ ᱤᱱᱫᱩ, ᱤᱧ ᱦᱚᱸ ᱯᱟᱨᱟ ᱚᱱᱠᱟ ᱜᱮ, ᱢᱟᱱᱮ ᱟᱢ ᱪᱮᱫ ᱞᱮᱠᱟᱢ ᱵᱩᱡᱷᱟᱹᱣᱟ ᱥᱮ, ᱤᱧ ᱦᱚᱸ ᱴᱷᱤᱠ ᱚᱱᱠᱟ ᱜᱤᱧ ᱵᱩᱡᱷᱟᱹᱣᱟ᱾ ᱢᱟᱱᱮ ᱚᱱᱟᱛᱤᱧ ᱞᱟᱹᱭᱮᱜᱼᱟ ᱡᱮ ᱟᱞᱟᱝ ᱫᱚ ᱱᱤᱭᱟᱹ ᱥᱩᱨ ᱫᱤᱱ ᱵᱷᱤᱛᱤᱨ ᱨᱮᱜᱮ ᱞᱟᱝ ᱟᱺᱜᱤᱨ ᱪᱟᱞᱟᱜᱼᱟ᱾ ᱟᱢ ᱢᱮᱱᱠᱷᱟᱱ ᱟᱢ ᱟᱺᱜᱤᱨ ᱠᱟᱛᱷᱟᱧ ᱞᱟᱹᱭᱟᱢ ᱠᱷᱟᱱ ᱜᱮ ᱟᱢ ᱜᱮᱢ ᱞᱟᱹᱭᱟ, "ᱦᱟᱯᱮ, ᱦᱟᱯᱮ, ᱟᱺᱜᱤᱨ ᱠᱷᱟᱱ ᱞᱟᱝ ᱟᱺᱜᱤᱨᱚᱜᱼᱟ, ᱟᱨ ᱠᱤᱪᱷᱩ ᱫᱤᱱ ᱦᱟᱯᱮ᱾" ᱚᱱᱠᱟ ᱫᱚ ᱪᱤᱠᱟᱹ ᱜᱟᱱᱚᱜᱼᱟ, ᱞᱟᱹᱭ ᱢᱮᱥᱮ? ᱟᱫᱚ ᱞᱟᱹᱭᱟᱢ ᱠᱟᱱ ᱫᱚᱧ, ᱠᱚᱞᱮᱡᱽ ᱠᱷᱚᱱ ᱠᱟᱹᱴᱤᱡ ᱤᱧ ᱩᱰᱩᱠ ᱞᱮᱱ ᱜᱮ, ᱟᱫᱚ ᱞᱟᱝ ᱟᱺᱜᱤᱨᱚᱜᱼᱟ᱾ ᱦᱳᱭ, ᱚᱱᱟ ᱦᱚᱸ ᱴᱷᱤᱠ ᱠᱟᱛᱷᱟ ᱜᱮᱢ ᱞᱟᱹᱭᱮᱜᱼᱟ᱾ ᱟᱨ ᱚᱱᱟ ᱠᱤᱪᱷᱩ ᱫᱤᱱ ᱢᱮᱱᱟᱜ ᱠᱟᱜᱼᱟ ᱥᱮ, ᱟᱨ ᱚᱱᱟ ᱞᱟᱹᱜᱤᱫ ᱛᱮ ᱟᱯᱮ ᱚᱲᱟᱜ ᱠᱷᱚᱱ ᱦᱚᱸ ᱡᱩᱫᱤ ᱵᱟᱠᱚ ᱯᱩᱨᱟᱹᱣ ᱦᱚᱪᱚᱧᱟ ᱢᱮᱱᱠᱷᱟᱱ᱾ ᱦᱳᱭ, ᱚᱱᱟ ᱢᱟ ᱴᱷᱤᱠ ᱠᱟᱛᱷᱟ ᱜᱮ, ᱟᱫᱚ ᱡᱟᱶᱟᱭ ᱚᱲᱟᱜ ᱠᱟᱛᱷᱟ ᱵᱟᱭ ᱞᱟᱹᱭᱚᱜᱼᱟ ᱵᱟᱭ ᱥᱮ᱾ ᱟᱨ ᱵᱟᱝ, ᱟᱞᱮ ᱚᱲᱟᱜ ᱪᱟᱞᱟᱣ ᱠᱟᱛᱮ ᱦᱚᱸ ᱤᱧ ᱫᱚ ᱱᱟᱧ ᱯᱩᱨᱟᱹᱣ ᱦᱚᱪᱚ ᱢᱮ ᱜᱮᱭᱟ, ᱵᱟᱝᱟ ᱢᱮᱱᱛᱮ ᱫᱚ ᱵᱟᱝᱟ, ᱵᱟᱲᱟᱭ ᱠᱮᱜᱼᱟᱢ᱾ ᱮᱱᱟ, ᱤᱱᱫᱩ ᱛᱟᱹᱠᱤᱱ ᱫᱚ ᱛᱤ ᱨᱮᱠᱤᱱ ᱨᱚᱯᱚᱲ ᱵᱷᱟᱜᱟᱜᱼᱟ? ᱮᱱᱟᱝ ᱨᱮ ᱚᱲᱟᱜ ᱠᱷᱚᱱ ᱞᱤᱧ ᱩᱰᱩᱠ ᱦᱮᱡ ᱟᱠᱟᱱᱟ᱾ ᱱᱤᱛ ᱦᱚᱸ ᱵᱟᱹᱠᱤᱱ ᱨᱚᱯᱚᱲ ᱯᱚᱴᱟᱜ ᱠᱟᱱᱟ᱾ ᱦᱟᱯᱮ ᱱᱟᱜ ᱚᱲᱟᱜ ᱨᱮ ᱱᱟᱜ ᱮᱜᱮᱨ ᱦᱚᱪᱚᱧᱟ ᱱᱟᱜ᱾ ᱟᱢ ᱞᱟᱹᱭᱮᱫ ᱠᱷᱟᱱ ᱡᱟᱦᱟᱸ ᱞᱮᱠᱟ ᱨᱮᱜᱮᱧ ᱪᱮᱥᱴᱟᱭᱟ ᱱᱟᱜ, ᱦᱮᱸ ᱵᱟᱝ? ᱴᱷᱤᱠ ᱜᱮᱭᱟ, ᱦᱳᱭ, ᱪᱮᱥᱴᱟᱭ ᱛᱟᱞᱟᱝ ᱢᱮ᱾ ᱦᱳᱭ, ᱢᱟ ᱛᱚᱵᱮ ᱦᱳᱭ, ᱤᱱᱠᱟᱹ ᱜᱮᱞᱟᱝ ᱨᱚᱯᱚᱲᱟ, ᱪᱮᱫᱟᱜ ᱥᱮ ᱩᱱᱤ ᱟᱹᱜᱩ ᱠᱟᱫᱮᱭᱟᱹᱧ ᱱᱚᱜᱼᱚ ᱱᱚᱛᱮ ᱨᱮ ᱛᱟᱺᱜᱤ ᱛᱟᱺᱜᱤ ᱛᱮ ᱟᱹᱲᱤᱥ ᱪᱟᱵᱟᱭᱮᱱᱟ ᱱᱟᱜ᱾ ᱤᱭᱟ, ᱟᱹᱰᱤ ᱜᱷᱟᱹᱲᱤᱡ ᱞᱟᱝ ᱛᱟᱦᱮᱸᱭᱮᱱ ᱛᱮ ᱱᱚᱛᱮ ᱨᱮ᱾ ᱟᱫᱚ ᱴᱟᱭᱤᱢ ᱧᱮᱞ ᱢᱮᱥᱮ, ᱟᱹᱰᱤ ᱜᱷᱟᱹᱲᱤᱡ ᱦᱩᱭᱱᱟ᱾ ᱮ ᱤᱱᱫᱩ, ᱤᱭᱟ, ᱤᱧ ᱢᱟ ᱵᱟᱹᱧ ᱴᱷᱤᱠᱟᱹ ᱞᱮᱫ ᱫᱚ ᱩᱱᱟᱹᱜ ᱜᱷᱟᱹᱲᱤᱡ ᱞᱟᱝ ᱛᱟᱦᱮᱸᱱ ᱞᱮᱠᱟ, ᱵᱟᱲᱟᱭ ᱠᱮᱜᱼᱟᱢ᱾ ᱴᱷᱤᱠ ᱜᱮᱭᱟ, ᱦᱮᱞᱟ, ᱤᱱᱠᱟᱹ ᱜᱮᱞᱟᱝ ᱨᱚᱯᱚᱲᱟ, ᱦᱮᱸ? ᱦᱳ᱾ ᱢᱟ ᱛᱚᱵᱮ ᱦᱳᱭ᱾ ᱦᱮᱸ᱾ ᱢᱟ ᱪᱟᱞᱟᱜ ᱮᱱᱟ, ᱦᱮᱸ? ᱦᱚᱸ, ᱫᱩ᱾ ᱮ ᱨᱤᱱᱟ, ᱪᱚ ᱟᱫᱚ ᱱᱤᱛᱚᱜ ᱫᱚ᱾ ᱦᱮᱡ ᱮᱱᱟᱢ ᱤᱧ ᱫᱚ? ᱦᱮᱸ᱾ ᱪᱚᱞᱚ᱾ ᱦᱤᱡᱩᱜ ᱢᱮ᱾ ᱮ ᱤᱱᱫᱩ, ᱟᱢ ᱚᱠᱚᱭ ᱠᱚᱲᱟ ᱥᱟᱞᱟᱜ ᱮᱢ ᱨᱚᱯᱚᱲ ᱠᱟᱱᱟ? ᱩᱱᱤ ᱢᱟ ᱢᱟᱹᱨᱰᱤ ᱠᱟᱱᱟᱭ᱾ ᱦᱳᱭ, ᱢᱟᱹᱨᱰᱤ ᱠᱟᱱᱟ ᱠᱚ᱾ ᱟᱨ ᱟᱯᱮ ᱢᱟᱯᱮ ᱠᱤᱥᱠᱩ ᱠᱟᱱ ᱫᱚ, ᱵᱟᱯᱮ ᱟᱱᱟᱱᱤᱭᱮᱫ ᱫᱚ᱾ ᱮᱱᱟ, ᱟᱨ ᱱᱩᱱᱟᱹᱜ ᱠᱟᱛᱷᱟ ᱫᱚ ᱟᱢ ᱫᱚ ᱪᱤᱠᱟᱹ ᱞᱮᱠᱟᱨᱮᱢ ᱵᱟᱰᱟᱭ ᱠᱮᱜᱼᱟ? ᱮᱱᱟ, ᱟᱞᱮ ᱜᱚᱲᱚᱢ ᱵᱩᱰᱷᱤ ᱞᱟᱹᱭ ᱵᱟᱲᱟᱭ ᱛᱟᱦᱮᱸᱜᱼᱟ, ᱢᱟᱹᱨᱰᱤ ᱟᱨ ᱠᱤᱥᱠᱩ ᱫᱚ ᱵᱟᱠᱚ ᱟᱱᱟᱱᱤᱭᱟ᱾ ᱤᱧ ᱠᱚᱫᱚ ᱚᱱᱟ ᱠᱟᱛᱷᱟ ᱠᱚᱫᱚ ᱵᱟᱹᱧ ᱯᱟᱹᱛᱭᱟᱹᱣᱟᱜᱼᱟ᱾ ᱯᱟᱪᱮ ᱨᱤᱱᱟ ᱤᱧᱤᱡ ᱦᱤᱨᱳᱢ ᱠᱩᱥᱤᱭᱟᱭ ᱠᱟᱱᱛᱮ ᱱᱚᱣᱟ ᱠᱟᱛᱷᱟ ᱫᱚᱢ ᱢᱤᱛᱟᱹᱧ ᱠᱟᱱᱟ? ᱵᱟᱝᱟ ᱱᱟ ᱤᱱᱫᱩ, ᱤᱧ ᱫᱚ ᱱᱚᱣᱟ ᱠᱟᱛᱷᱟ ᱫᱚᱧ ᱟᱸᱡᱚᱢ ᱞᱮᱫ ᱛᱤᱧ ᱞᱟᱹᱭᱟᱫ ᱢᱮᱭᱟ᱾ ᱟᱨ ᱵᱟᱝᱠᱷᱟᱱ ᱟᱢᱤᱡ ᱦᱤᱨᱳ ᱠᱚᱴᱷᱮᱱ ᱫᱚ ᱜᱚᱨᱚᱡᱽ ᱠᱚᱫᱚ ᱵᱟᱝ ᱜᱚᱦᱚᱲᱚᱜ ᱠᱟᱱ ᱛᱤᱧᱟ᱾ ᱚ, ᱚᱱᱟ ᱠᱟᱛᱷᱟ ᱠᱚᱫᱚ ᱪᱷᱟᱰᱚ, ᱪᱚᱞᱚ ᱚᱲᱟᱜ᱾ ᱮ ᱵᱟ᱾ ᱪᱮᱫ ᱵᱟᱹᱵᱩ? ᱟᱢ ᱫᱚ ᱱᱚᱰᱮ ᱯᱮᱯᱟᱨ ᱮᱢ ᱯᱟᱲᱦᱟᱣᱮᱫᱼᱟ ᱵᱟ? ᱟᱫᱚ ᱪᱮᱫ ᱪᱤᱠᱟᱹᱭᱮᱱᱟ? ᱦᱮᱸ? ᱫᱟᱹᱭ ᱚᱠᱟᱭᱮᱱᱟ? ᱫᱟᱹᱭ ᱫᱚ ᱚᱲᱟᱜ ᱥᱮᱫ ᱨᱮᱜᱮ ᱛᱟᱦᱮᱸ ᱠᱟᱱᱟ᱾ ᱫᱟᱹᱭ ᱚᱲᱟᱜ ᱥᱮᱫ ᱨᱮᱜᱮ ᱛᱟᱦᱮᱸ ᱠᱟᱱᱟ᱾ ᱫᱟᱹᱭ ᱫᱚ ᱚᱲᱟᱜ ᱨᱮᱫᱚ ᱵᱟᱹᱱᱩᱜ ᱟᱠᱟᱫᱮ ᱟᱨ ᱟᱢᱮᱢ ᱞᱟᱹᱭ ᱠᱟᱱᱟ ᱚᱲᱟᱜ ᱥᱮᱫ ᱨᱮᱜᱮ ᱢᱮᱱᱟᱜ ᱟᱠᱟᱫᱮ᱾ ᱟᱫᱚ ᱵᱟᱹᱵᱩ ᱚᱠᱟᱨᱮ ᱢᱮᱱᱟᱭᱟ? ᱫᱟᱹᱭ ᱢᱟ ᱦᱟᱺᱰᱤ ᱧᱮᱞ ᱦᱚᱴᱚ ᱟᱠᱟᱫᱮ᱾ ᱦᱟᱹᱱᱤ ᱢᱟᱹᱨᱰᱤ ᱠᱤᱥᱟᱹᱬ ᱦᱚᱯᱚᱱ ᱥᱟᱞᱟᱜ ᱨᱚᱯᱚᱲ ᱠᱟᱱᱟ᱾ ᱪᱮᱫ? ᱢᱟᱹᱨᱰᱤ ᱠᱤᱥᱟᱹᱬ ᱦᱚᱯᱚᱱ ᱥᱟᱞᱟᱜ ᱨᱚᱯᱚᱲ ᱠᱟᱱᱟ? ᱟᱫᱚ ᱦᱟᱹᱱᱤ ᱠᱟᱹᱨᱩ ᱢᱟᱹᱨᱰᱤ ᱠᱤᱥᱟᱹᱬ ᱦᱚᱯᱚᱱ ᱥᱟᱞᱟᱜ ᱨᱚᱯᱚᱲ ᱠᱟᱱᱟ᱾ ᱦᱟᱸᱰᱮ ᱚᱱᱟ ᱯᱚᱫᱟ ᱨᱤᱧ ᱧᱮᱞ ᱦᱚᱴᱚ ᱟᱠᱟᱫ ᱠᱤᱱᱟ᱾ ᱟᱫᱚ ᱵᱟᱹᱵᱩ ᱪᱮᱫ ᱠᱚ ᱢᱮᱛᱟ ᱫᱮᱭᱟ ᱥᱮ ᱵᱟᱝ? ᱪᱮᱫ ᱤᱧ ᱢᱮᱛᱟᱭᱟ? ᱪᱮᱫ ᱦᱚᱸ ᱵᱟᱹᱧ ᱢᱮᱛᱟ ᱫᱮᱭᱟ᱾ ᱟᱵᱚ ᱫᱟᱹᱭ ᱢᱮᱱᱟᱭ ᱫᱚ ᱚᱸᱰᱮ, ᱪᱮᱫ ᱤᱧ ᱢᱮᱱ ᱫᱟᱲᱮᱭᱟᱜᱼᱟ? ᱦᱟᱯᱮ, ᱩᱱᱤ ᱠᱩᱲᱤ ᱜᱤᱫᱽᱨᱟᱹ ᱦᱮᱡ ᱞᱮᱱ ᱜᱮ, ᱩᱱᱤ ᱠᱟᱹᱴᱤᱡ ᱵᱮᱥ ᱞᱮᱠᱟ ᱞᱟᱝ ᱵᱩᱡᱷᱟᱹᱣᱟᱭ ᱜᱮ᱾ ᱤᱧ ᱫᱚ ᱢᱩᱴᱷᱟᱹ ᱢᱩᱴᱷᱟᱹ ᱵᱟᱹᱧ ᱠᱩᱥᱤᱭᱟᱜ ᱠᱟᱱᱟ ᱵᱟ ᱱᱚᱣᱟ ᱠᱚᱫᱚ᱾ ᱮ ᱵᱟ, ᱟᱨ ᱟᱵᱚ ᱢᱟ ᱜᱟᱱ ᱦᱚᱸ ᱵᱟᱵᱚᱱ ᱜᱟᱱᱚᱜ ᱫᱚ᱾ ᱤᱧ ᱦᱚᱸ ᱚᱱᱟ ᱜᱮᱛᱚᱧ ᱞᱟᱹᱭᱮᱜᱼᱟ ᱵᱟᱹᱵᱩ᱾ ᱟᱨ ᱡᱩᱫᱤ ᱵᱚᱱ ᱜᱟᱱ ᱞᱮᱱᱠᱷᱟᱱ ᱫᱚ ᱤᱧ ᱪᱮᱫ ᱦᱚᱸ ᱵᱟᱹᱧ ᱢᱮᱱ ᱠᱮᱭᱟ ᱦᱩᱛᱠᱟᱹᱢ᱾ ᱩᱱᱤ ᱫᱚ ᱦᱮᱡ ᱨᱩᱣᱟᱹᱲ ᱦᱚᱪᱚᱣᱟᱭ ᱢᱮ, ᱛᱤᱨᱮ ᱦᱤᱡᱩᱜ ᱠᱟᱱᱟᱭ᱾ ᱟᱫᱚ ᱢᱟᱥᱮ ᱟᱢ ᱜᱮ ᱵᱟ ᱪᱤᱱᱛᱟᱹᱭ ᱢᱮ, ᱢᱟᱹᱨᱰᱤ ᱟᱨ ᱠᱤᱥᱠᱩ ᱫᱚ ᱪᱤᱠᱟᱹ ᱵᱚᱱ ᱟᱹᱱᱟᱹᱲᱤᱭᱟ? ᱟᱨ ᱩᱱᱤ ᱫᱟᱹᱭ ᱫᱚ ᱵᱟᱲᱟᱭᱟ ᱥᱮ ᱵᱟᱝᱟ ᱱᱚᱣᱟ ᱠᱟᱛᱷᱟ ᱫᱚ? ᱵᱟᱹᱵᱩ, ᱱᱚᱣᱟ ᱠᱚᱫᱚ ᱩᱱᱠᱩ ᱠᱩᱲᱤ ᱜᱤᱫᱽᱨᱟᱹ ᱫᱚ ᱵᱟᱠᱚ ᱵᱟᱲᱟᱭᱟ ᱪᱮᱫ ᱪᱚᱝ᱾ ᱵᱟᱠᱚ ᱵᱟᱲᱟᱭᱟ᱾ ᱮ ᱵᱟ, ᱟᱢ ᱜᱮ ᱚᱱᱠᱟ ᱫᱤᱱ ᱜᱮ ᱪᱮᱫ ᱦᱚᱸ ᱵᱟᱢ ᱢᱮᱛᱟᱭ ᱠᱷᱟᱹᱛᱤᱨ ᱩᱱᱤ ᱫᱚ ᱚᱱᱠᱟᱜ ᱠᱟᱱᱟ᱾ ᱟᱨ ᱤᱧ ᱢᱟ ᱪᱮᱫ ᱡᱟᱦᱟᱱᱟᱜ ᱜᱮ ᱨᱚᱦᱮᱫ ᱟᱠᱟᱫ ᱨᱮᱜᱮ ᱟᱢ ᱜᱮᱢ ᱨᱚᱲ ᱫᱩᱜ ᱜᱚᱫᱮᱜᱼᱟ᱾ ᱛᱮᱦᱮᱧ ᱦᱮᱡ ᱦᱚᱪᱚᱣᱟᱭ ᱢᱮ ᱟᱢ ᱫᱟᱹᱭ, ᱵᱮᱥ ᱞᱮᱠᱟᱧ ᱵᱩᱡᱷᱟᱹᱣᱟᱭ ᱠᱟᱱᱟ᱾ ᱦᱳᱭ ᱵᱟ, ᱵᱮᱥ ᱞᱮᱠᱟ ᱵᱩᱡᱷᱟᱹᱣ ᱢᱮ, ᱟᱨ ᱤᱧ ᱫᱚ ᱚᱱᱟ ᱠᱚᱫᱚ ᱢᱩᱴᱷᱟᱹ ᱢᱩᱴᱷᱟᱹ ᱵᱟᱹᱧ ᱠᱩᱥᱤᱭᱟᱜ ᱠᱟᱱᱟ᱾ ᱛᱤᱱᱨᱮ ᱦᱤᱡᱩᱜ ᱠᱟᱱᱟᱭ, ᱛᱟᱺᱜᱤ ᱞᱮᱜᱮ᱾ ᱮ ᱫᱤ, ᱦᱳᱭ᱾ ᱦᱟᱸᱰᱮ ᱦᱮᱡ ᱟᱸᱡᱚᱢ ᱞᱮᱢ ᱥᱮ᱾ ᱮ ᱫᱤ, ᱚᱠᱟ ᱛᱮᱢ ᱪᱟᱞᱟᱣ ᱞᱮᱱᱟ? ᱚᱱᱛᱮᱧ ᱪᱟᱞᱟᱣ ᱞᱮᱱᱟ᱾ ᱚᱠᱟ ᱥᱮᱱ ᱚᱱᱛᱮ ᱫᱚ ᱴᱷᱤᱠ ᱧᱚᱜ ᱮᱢ ᱞᱟᱹᱭᱟ᱾ ᱨᱤᱱᱟ ᱴᱩᱠᱲᱟᱧ ᱪᱟᱞᱟᱣ ᱞᱮᱱᱟ᱾ ᱨᱤᱱᱟ ᱴᱩᱠᱲᱟᱧ ᱪᱟᱞᱟᱣ ᱞᱮᱱᱟ, ᱮᱲᱮ ᱠᱟᱛᱷᱟ ᱟᱞᱚᱢ ᱞᱟᱹᱭᱟ, ᱴᱷᱟᱴᱷᱟ ᱞᱟᱝ ᱜᱚᱥᱟᱣ ᱟᱢᱟ ᱱᱟᱜ᱾ ᱨᱤᱱᱟ ᱴᱩᱠᱲᱟᱧ ᱪᱟᱞᱟᱣ ᱞᱮᱱᱟ᱾ ᱥᱟᱹᱨᱤ ᱥᱟᱹᱨᱤ ᱠᱟᱛᱷᱟ ᱞᱟᱹᱭ ᱢᱮ, ᱚᱠᱚᱭ ᱠᱚᱲᱟ ᱴᱷᱮᱱᱮᱢ ᱪᱟᱞᱟᱣ ᱞᱮᱱᱟ? ᱦᱮᱸ? ᱚᱠᱚᱭ ᱠᱚᱲᱟ ᱴᱷᱮᱱᱤᱧ ᱪᱟᱞᱟᱣ ᱞᱮᱱᱟ? ᱞᱟᱹᱭ ᱟᱢ ᱥᱮ, ᱮ ᱵᱟ, ᱵᱮᱥ ᱵᱮᱥ ᱛᱮ ᱵᱩᱡᱷᱟᱹᱣ ᱢᱮ, ᱟᱨ ᱵᱟᱝᱠᱷᱟᱱ ᱤᱧ ᱮ ᱢᱟᱹᱭ, ᱞᱚᱜᱚᱱ ᱮᱢ ᱞᱟᱹᱭᱮᱜᱼᱟ ᱥᱮ? ᱦᱮᱸ ᱫᱤ, ᱵᱟᱵᱟ ᱛᱤᱨᱮ ᱠᱩᱞᱤ ᱢᱮ ᱫᱚ ᱞᱟᱹᱭ ᱢᱮ, ᱚᱠᱟ ᱛᱮᱢ ᱪᱟᱞᱟᱣ ᱞᱮᱱᱟ? ᱨᱤᱱᱟ ᱴᱚᱠᱲᱟᱧ ᱪᱟᱞᱟᱣ ᱞᱮᱱᱟ᱾ ᱤᱭᱟᱹ, ᱨᱤᱱᱟ ᱢᱟ, ᱨᱤᱱᱟ ᱴᱚᱠᱲᱟᱧ ᱪᱟᱞᱟᱣ ᱞᱮᱱᱟ, ᱨᱤᱱᱟ ᱛᱟᱹᱵᱤᱱ ᱢᱟ ᱚᱲᱟᱜ ᱨᱮ ᱵᱟᱹᱵᱤᱱ ᱛᱟᱦᱮᱸ ᱞᱮᱱᱟ, ᱚᱠᱟ ᱛᱮᱵᱤᱱ ᱪᱟᱞᱟᱣ ᱞᱮᱱᱟ? ᱦᱟᱹᱱᱤ ᱠᱚᱲᱟ ᱥᱟᱞᱟᱜ ᱮᱢ ᱠᱷᱤᱴᱤ ᱠᱷᱤᱴᱤ ᱠᱟᱱ ᱛᱟᱦᱮᱸᱫ, ᱩᱱᱠᱩᱣᱟᱜ ᱯᱟᱹᱨᱤᱥ ᱪᱮᱫ ᱠᱟᱱᱟ? ᱢᱟᱹᱨᱰᱤ ᱠᱟᱱᱟ ᱠᱚ᱾ ᱢᱟᱹᱨᱰᱤ ᱠᱟᱱᱟ ᱠᱚ, ᱟᱨ ᱟᱵᱚᱣᱟᱜ ᱯᱟᱹᱨᱤᱥ? ᱠᱤᱥᱠᱩ᱾ ᱦᱳᱭ᱾ ᱮ ᱢᱟᱹᱭ, ᱟᱢ ᱫᱚ ᱚᱱᱟᱝ ᱥᱟᱹᱜᱟᱹᱭ ᱵᱟᱢ ᱵᱟᱲᱟᱭ ᱛᱮᱜᱮ ᱱᱚᱝᱠᱟᱢ ᱨᱚᱲ ᱞᱟᱸᱫᱟᱭᱮᱜᱼᱟ᱾ ᱢᱟᱹᱨᱰᱤ ᱟᱨ ᱠᱤᱥᱠᱩ ᱫᱚ ᱵᱟᱠᱚ ᱟᱱᱟᱱᱤᱭᱟ ᱢᱮᱱᱛᱮᱢ ᱵᱟᱲᱟᱭᱟ ᱥᱮ ᱵᱟᱝᱟ? ᱦᱮᱸ ᱫᱤ, ᱥᱮ ᱩᱱᱤ ᱠᱚᱲᱟ ᱥᱟᱞᱟᱜ ᱫᱚ ᱵᱟᱲᱟᱭ ᱛᱩᱞᱩᱡ ᱜᱮᱢ ᱨᱚᱯᱚᱲ ᱠᱟᱱᱟ᱾ ᱵᱮᱥ ᱵᱮᱥ ᱛᱮᱞᱤᱧ ᱢᱟᱱᱟᱭᱮᱫ ᱢᱮᱭᱟ, ᱩᱱᱤ ᱠᱚᱲᱟ ᱥᱟᱞᱟᱜ ᱫᱚ ᱛᱮᱦᱮᱧ ᱠᱷᱚᱱ ᱜᱮ ᱨᱚᱯᱚᱲ ᱫᱚ ᱵᱟᱹᱜᱤ ᱢᱮ ᱟᱫᱚ᱾ ᱤᱧ ᱫᱚ ᱵᱟᱝ, ᱤᱧ ᱫᱚ ᱨᱩᱦᱤ ᱥᱟᱞᱟᱜ ᱜᱮ ᱤᱧ ᱫᱚᱧ ᱨᱚᱯᱚᱲᱟ᱾ ᱟᱨ ᱢᱟᱲᱟᱝ ᱠᱷᱚᱱ ᱩᱱ ᱫᱤᱱ ᱠᱷᱚᱱ ᱞᱮ ᱨᱚᱯᱚᱲ ᱦᱮᱡ ᱟᱠᱟᱱᱟ, ᱟᱨ ᱞᱤᱧ ᱫᱩᱞᱟᱹᱲ ᱠᱟᱜᱼᱟ, ᱢᱮᱱᱠᱷᱟᱱ ᱤᱧ ᱫᱚ ᱡᱟᱦᱟᱸᱭ ᱩᱱᱤ ᱴᱷᱮᱱ ᱡᱟᱦᱟᱸ ᱟᱨ ᱠᱷᱟᱱ ᱚᱠᱚᱭ ᱴᱷᱮᱱ ᱵᱟᱹᱧ ᱪᱟᱞᱟᱜᱼᱟ᱾ ᱟᱸᱡᱚᱢᱮᱭᱟᱢ ᱵᱟ, ᱟᱸᱡᱚᱢᱮᱭᱟᱢ, ᱚᱠᱟ ᱞᱮᱠᱟᱭ ᱞᱟᱹᱭᱮᱜᱼᱟ? ᱱᱚᱣᱟ ᱠᱟᱛᱷᱟ ᱫᱚ ᱵᱮᱥ ᱫᱚ ᱵᱟᱭ ᱦᱩᱭᱩᱜ ᱠᱟᱱᱟ᱾ ᱮ ᱫᱤ, ᱵᱮᱥ ᱵᱮᱥ ᱛᱮ ᱛᱮᱦᱮᱧ ᱞᱤᱧ ᱞᱟᱹᱭ ᱦᱚᱴᱚ ᱟᱢ ᱠᱟᱱᱟ, ᱩᱱᱤ ᱠᱚᱲᱟ ᱥᱟᱞᱟᱜ ᱨᱚᱯᱚᱲ ᱵᱟᱹᱜᱤ ᱢᱮ, ᱟᱨ ᱵᱟᱝᱠᱷᱟᱱ ᱟᱹᱞᱤᱧ ᱠᱷᱚᱱ ᱵᱟᱹᱲᱤᱡ ᱚᱠᱚᱭ ᱦᱚᱸ ᱢᱟᱱᱟ ᱵᱟᱠᱚ ᱦᱩᱭᱩᱜᱼᱟ᱾ ᱮ ᱵᱟ, ᱫᱮᱦᱤ ᱢᱟ ᱱᱚᱜᱼᱚ ᱱᱚᱝᱠᱟ ᱞᱟᱝ ᱵᱩᱡᱷᱟᱹᱣ ᱫᱟ, ᱱᱩᱭ ᱵᱟᱭ ᱵᱩᱡᱷᱟᱹᱣ ᱠᱟᱱᱟ᱾ ᱪᱚᱞ ᱞᱟᱝ ᱪᱟᱞᱟᱣ ᱞᱮᱱ ᱜᱮ, ᱦᱟᱹᱱᱤ ᱠᱟᱹᱨᱩ ᱦᱚᱯᱚᱱ ᱜᱮᱞᱟᱝ ᱵᱩᱡᱷᱟᱹᱣ ᱦᱚᱴᱚ ᱟᱭᱟ᱾ ᱩᱱᱤ ᱴᱷᱮᱱ ᱜᱮᱞᱟᱝ ᱪᱟᱞᱟᱜ᱾ ᱮ ᱠᱟᱹᱨᱩ, ᱠᱟᱹᱨᱩ ᱢᱟᱨᱰᱤ, ᱩᱰᱩᱠ ᱞᱮᱱ ᱢᱮᱥᱮ ᱱᱚᱛᱮ ᱵᱟᱦᱨᱮ ᱥᱮᱱ᱾ ᱪᱮᱫ ᱮᱢ ᱪᱤᱠᱟᱹᱭᱮᱫᱼᱟ? ᱮ ᱠᱟᱹᱨᱩ, ᱮ ᱠᱟᱹᱨᱩ ᱢᱟᱨᱰᱤ, ᱩᱰᱩᱠ ᱞᱮᱱ ᱢᱮ ᱱᱚᱛᱮ᱾ ᱠᱟᱹᱨᱩ, ᱠᱟᱹᱨᱩ ᱢᱟᱨᱰᱤ, ᱞᱚᱜᱚᱱ ᱩᱰᱩᱠ ᱞᱮᱱ ᱢᱮ᱾ ᱪᱮᱫ ᱭᱟ ᱠᱟᱹᱨᱤᱭᱟᱹ ᱠᱤᱥᱠᱩ, ᱤᱧᱟᱹᱜ ᱫᱩᱣᱟᱹᱨ ᱨᱮᱢ ᱦᱮᱡ ᱟᱠᱟᱱ ᱛᱮᱢ ᱠᱟᱨᱟᱡᱚᱜ ᱠᱟᱱᱟ? ᱥᱚᱸᱰᱚ ᱫᱚ ᱟᱢ ᱫᱚ ᱵᱤᱱ ᱫᱟᱜ ᱛᱮᱜᱮᱢ ᱟᱲᱟᱜ ᱟᱠᱟᱫᱟ, ᱤᱧᱟᱹᱜ ᱪᱟᱥ ᱠᱨᱤᱥᱤ ᱡᱚᱛᱚ ᱡᱚᱢ ᱪᱟᱵᱟ ᱠᱮᱜᱼᱟ᱾ ᱪᱮᱫ ᱪᱟᱥ ᱠᱨᱤᱥᱤ ᱡᱚᱢ ᱪᱟᱵᱟ ᱠᱮᱫ ᱛᱟᱯᱮᱭᱟ? ᱟᱨ ᱤᱧ ᱫᱚ ᱪᱤᱞᱤ ᱥᱚᱸᱰᱚ? ᱤᱧ ᱫᱚ ᱪᱤᱞᱤ ᱥᱚᱸᱰᱚ ᱦᱚᱸ ᱵᱟᱹᱪᱩᱜ ᱠᱚᱛᱤᱧᱟ ᱭᱟ᱾ ᱪᱮᱫ ᱵᱟᱰᱟᱭ ᱠᱟᱛᱮ ᱦᱚᱸᱢ ᱛᱮᱛᱷᱟᱜ ᱠᱟᱱ ᱜᱮᱭᱟ ᱥᱮ ᱪᱮᱫ? ᱮ, ᱪᱮᱫ ᱠᱟᱛᱷᱟ ᱥᱤᱫᱷᱟᱹ ᱥᱤᱫᱷᱟᱹ ᱵᱟᱢ ᱞᱟᱹᱭᱟᱹᱧ ᱠᱟᱱᱟ ᱭᱟ? ᱮ ᱵᱟ, ᱥᱤᱫᱷᱟᱹ ᱥᱤᱫᱷᱟᱹ ᱠᱟᱛᱷᱟ ᱞᱟᱹᱭ ᱩᱛᱟᱹᱨᱟᱭ ᱢᱮ᱾ ᱭᱟ, ᱟᱢᱤᱡ ᱦᱚᱯᱚᱱ ᱤᱧᱤᱡ ᱦᱚᱯᱚᱱ ᱮᱨᱟᱭ ᱵᱷᱩᱞᱟᱹᱣᱮ ᱠᱟᱱᱟ᱾ ᱪᱮᱫ ᱠᱟᱛᱷᱟᱢ ᱞᱟᱹᱭᱮᱜᱼᱟ ᱠᱟᱹᱨᱤᱭᱟᱹ ᱠᱤᱥᱠᱩ? ᱭᱟ, ᱟᱢᱤᱡ ᱦᱚᱯᱚᱱ ᱮᱨᱟᱭ ᱚᱱᱠᱟᱱᱟ ᱥᱮ ᱤᱧᱤᱡ ᱦᱚᱯᱚᱱᱮ ᱚᱱᱠᱟᱱᱟ, ᱚᱱᱟ ᱫᱚ ᱚᱠᱚᱭ ᱧᱮᱞ ᱟᱠᱟᱫ? ᱯᱟᱪᱮ ᱪᱚᱝ ᱟᱢᱤᱡ ᱦᱚᱯᱚᱱ ᱮᱨᱟ ᱜᱮ ᱤᱧᱤᱡ ᱦᱚᱯᱚᱱᱮ ᱵᱷᱩᱞᱟᱹᱣᱮ ᱠᱟᱱ? ᱵᱟᱝᱟ, ᱵᱟᱝᱟ, ᱤᱧᱤᱡ ᱦᱚᱯᱚᱱ ᱮᱨᱟ ᱵᱟᱭ ᱚᱱᱠᱟᱱᱟ᱾ ᱪᱮᱫ ᱵᱟᱭ ᱚᱱᱠᱟᱱᱟ? ᱪᱮᱫ ᱵᱟᱭ ᱚᱱᱠᱟᱱᱟ? ᱤᱧ ᱴᱷᱮᱱ ᱦᱮᱡ ᱠᱟᱛᱮ ᱚᱱᱠᱟ ᱵᱤᱱ ᱯᱷᱩᱴᱟᱹᱱᱤᱭᱮᱜᱼᱟ, ᱦᱮᱸ? ᱯᱷᱩᱴᱟᱹᱱᱤ ᱫᱚ ᱵᱟᱝ, ᱚᱠᱟ ᱞᱤᱧ ᱧᱮᱞ ᱟᱠᱟᱫ ᱚᱱᱟ ᱦᱚᱸ ᱠᱟᱛᱷᱟ ᱞᱤᱧ ᱞᱟᱹᱭᱮᱜᱼᱟ᱾ ᱪᱮᱫ ᱠᱟᱛᱷᱟ ᱵᱤᱱ ᱧᱮᱞ ᱟᱠᱟᱫ ᱭᱟ? ᱪᱮᱫ ᱠᱟᱛᱷᱟ? ᱟᱢᱤᱡ ᱦᱚᱯᱚᱱ ᱤᱧ ᱫᱟᱹᱭ ᱥᱟᱞᱟᱜ ᱨᱚᱯᱚᱲ ᱠᱟᱱᱟ᱾ ᱭᱟ, ᱤᱧᱤᱡ ᱦᱚᱯᱚᱱ ᱠᱚᱫᱚ ᱚᱱᱠᱟ ᱫᱚ ᱛᱤᱥ ᱨᱮᱦᱚᱸ ᱵᱷᱩᱞ ᱵᱟᱭ ᱠᱟᱹᱢᱤᱭᱟ᱾ ᱵᱷᱩᱞ ᱵᱟᱭ ᱠᱟᱹᱢᱤᱭᱟ? ᱵᱮᱥ ᱵᱮᱥ ᱛᱮᱞᱤᱧ ᱞᱟᱹᱭ ᱦᱚᱴᱚ ᱟᱢ ᱠᱟᱱᱟ, ᱟᱢᱤᱡ ᱦᱚᱯᱚᱱ ᱢᱟᱱᱮ ᱱᱤᱭᱟᱹ ᱯᱚᱨᱮ ᱡᱩᱫᱤ ᱟᱢᱤᱡ ᱦᱚᱯᱚᱱ ᱤᱧ ᱫᱟᱹᱭ ᱥᱟᱞᱟᱜ ᱨᱚᱯᱚᱲᱚᱜ ᱞᱤᱧ ᱧᱟᱢ ᱟᱠᱟᱫᱮᱭᱟ, ᱛᱚᱵᱮ ᱠᱟᱭᱨᱟ ᱫᱟᱨᱮ ᱦᱮᱸᱥᱮ ᱠᱮᱫ ᱞᱮᱠᱟ ᱦᱚᱯᱚᱱ ᱛᱟᱢ ᱤᱧ ᱦᱮᱸᱥᱮ ᱛᱚᱯᱟᱭᱮᱭᱟ᱾ ᱱᱚᱣᱟ ᱠᱟᱛᱷᱟ ᱫᱚ ᱞᱩᱛᱩᱨ ᱵᱤᱫᱟ ᱛᱮ ᱨᱮᱵᱮᱫ ᱫᱚᱦᱚ ᱠᱟᱜ ᱢᱮ᱾ ᱠᱟᱹᱨᱤᱭᱟᱹ ᱠᱤᱥᱠᱩ, ᱤᱧ ᱦᱚᱸ ᱩᱱᱟᱹᱜ ᱠᱚᱢᱡᱩᱨᱤ ᱦᱚᱲ ᱫᱚ ᱟᱞᱚᱢ ᱵᱷᱟᱹᱵᱤᱧᱟ᱾ ᱟᱢᱤᱡ ᱦᱚᱯᱚᱱ ᱚᱱᱠᱟᱭ ᱫᱚᱱᱮᱜᱼᱟ ᱢᱟᱱᱮ ᱫᱚ ᱤᱧᱤᱡ ᱦᱚᱯᱚᱱ ᱦᱚᱸ ᱚᱱᱠᱟ ᱵᱟᱭ ᱵᱷᱩᱞᱮ ᱵᱟᱭ ᱠᱟᱹᱢᱤᱭᱟ᱾ ᱡᱩᱫᱤ ᱚᱱᱠᱟ ᱵᱷᱩᱞᱮ ᱠᱟᱹᱢᱤᱭᱟ ᱢᱮᱱᱠᱷᱟᱱ ᱫᱚ 1000 ᱞᱤᱴᱟᱨ ᱛᱚᱣᱟᱭ ᱟᱹᱜᱩ ᱠᱟᱛᱮᱧ ᱩᱢ ᱯᱷᱟᱨᱪᱟᱭᱮᱭᱟ ᱟᱨ ᱯᱚᱵᱤᱛᱨᱚ ᱨᱩᱣᱟᱹᱲᱮᱭᱟᱹᱧ ᱭᱟ᱾ ᱪᱟᱞᱟᱜ ᱵᱤᱱ ᱫᱩ᱾ ᱠᱟᱹᱨᱩ ᱢᱟᱨᱰᱤ, ᱱᱚᱣᱟᱧ ᱞᱟᱹᱭ ᱦᱚᱴᱚ ᱟᱢ ᱠᱟᱱᱟ, ᱢᱟᱨᱰᱤ ᱠᱤᱥᱟᱹᱬ ᱠᱤᱥᱠᱩ ᱨᱟᱯᱟᱡᱽ ᱟᱵᱚ ᱫᱚ ᱵᱟᱵᱚᱱ ᱜᱟᱯᱟᱱᱟ᱾ ᱱᱚᱣᱟ ᱫᱚ ᱟᱢᱟᱜ ᱪᱟᱞ ᱠᱟᱱᱟ, ᱱᱚᱣᱟ ᱡᱮᱢᱚᱱ ᱟᱞᱚ ᱦᱩᱭᱩᱜ ᱢᱟ ᱱᱤᱭᱟᱹ ᱯᱚᱨᱮ᱾ ᱪᱮᱫ ᱪᱟᱞ ᱭᱟ? ᱭᱟ, ᱤᱧ ᱦᱚᱸᱧ ᱵᱟᱲᱟᱭ ᱜᱮᱭᱟ ᱢᱟᱨᱰᱤ ᱠᱤᱥᱟᱹᱬ ᱟᱨ ᱠᱤᱥᱠᱩ ᱨᱟᱯᱟᱡᱽ ᱫᱚ ᱛᱤᱥ ᱨᱮᱦᱚᱸ ᱵᱟᱠᱚ ᱟᱹᱱᱟᱹᱱᱤᱭᱟᱹᱜᱼᱟ᱾ ᱚᱱᱟ ᱢᱮᱱᱛᱮ ᱤᱧ ᱫᱷᱚᱢᱠᱟᱱᱤ ᱵᱤᱱ ᱦᱮᱡ ᱟᱠᱟᱱᱟ ᱥᱮ? ᱪᱮᱫ ᱵᱤᱱ ᱵᱷᱟᱹᱵᱤ ᱠᱤᱫᱤᱧᱟ, ᱦᱮᱸ? ᱭᱟ, ᱤᱧᱤᱡ ᱦᱚᱯᱚᱱ ᱱᱚᱝᱠᱟᱭ ᱠᱟᱹᱢᱤᱭᱟ? ᱨᱩᱭᱦᱟᱹ ᱫᱚ ᱛᱤᱥ ᱨᱮᱦᱚᱸ ᱱᱚᱝᱠᱟ ᱵᱟᱭ ᱠᱟᱹᱢᱤ ᱫᱟᱲᱮᱭᱟᱜᱼᱟ᱾ ᱟᱭᱩ ᱜᱮ ᱜᱟᱛᱮ ᱠᱟᱹᱨᱤᱭᱟᱹ ᱠᱤᱥᱠᱩ ᱪᱮᱫ ᱮ ᱵᱷᱟᱹᱵᱤ ᱠᱤᱫᱤᱧᱟ ᱭᱟ? ᱤᱧ ᱫᱚ ᱢᱟᱨᱰᱤ ᱠᱤᱥᱟᱹᱬ ᱠᱟᱹᱱᱟᱹᱧ, ᱢᱟᱨᱰᱤ ᱠᱤᱥᱟᱹᱬ, ᱠᱟᱹᱨᱩ ᱢᱟᱨᱰᱤ᱾ ᱮ ᱵᱟ᱾ ᱪᱮᱫ ᱨᱩᱭᱦᱟᱹ ᱵᱟᱹᱵᱩ? ᱪᱮᱫ ᱢᱟᱨᱰᱤ ᱢᱟᱨᱰᱤ ᱠᱟᱱᱟᱢ ᱵᱟ? ᱚᱠᱟᱛᱮᱢ ᱪᱟᱞᱟᱣ ᱞᱮᱱᱟ? ᱮ ᱵᱟ, ᱚᱠᱟᱛᱤᱧ ᱪᱟᱞᱟᱣ ᱞᱮᱱᱟ? ᱚᱱᱛᱮ ᱠᱟᱹᱴᱤᱡ ᱤᱭᱟᱹ ᱥᱮᱱᱤᱧ ᱪᱟᱞᱟᱣ ᱞᱮᱱ ᱛᱟᱦᱮᱸᱫ, ᱰᱟᱹᱦᱤ ᱥᱮᱱ᱾ ᱦᱮᱸ ᱵᱟᱹᱵᱩ᱾ ᱦᱚᱸ ᱵᱟ᱾ ᱮᱭᱟ, ᱩᱱᱤ ᱠᱟᱹᱨᱤᱭᱟᱹ ᱠᱤᱥᱠᱩ ᱦᱚᱯᱚᱱ ᱮᱨᱟ ᱥᱟᱞᱟᱜ ᱩᱠᱩ ᱥᱟᱹᱜᱟᱹᱭ ᱢᱮᱱᱟᱜ ᱛᱟᱢᱟ ᱥᱮ? ᱮ ᱵᱟ, ᱟᱢ ᱫᱚ ᱱᱚᱣᱟ ᱠᱟᱛᱷᱟ ᱫᱚ ᱚᱠᱚᱭ ᱞᱟᱹᱭᱟᱫ ᱢᱮᱛᱮ? ᱭᱟ ᱵᱟᱝᱟ, ᱤᱧ ᱚᱠᱟᱧ ᱠᱩᱞᱤᱭᱮᱫ ᱢᱮᱭᱟ, ᱚᱱᱟ ᱦᱩᱸ ᱥᱮ ᱵᱟᱝᱟ ᱞᱟᱹᱭᱟᱹᱧ ᱢᱮ᱾ ᱚ ᱦᱚᱸ᱾ ᱦᱳᱭ ᱵᱟ, ᱩᱠᱩ ᱥᱟᱹᱜᱟᱹᱭ ᱢᱮᱱᱟᱜ ᱟᱠᱟᱫ᱾ ᱪᱮᱫ? ᱩᱠᱩ ᱥᱟᱹᱜᱟᱹᱭ ᱢᱮᱱᱟᱜ ᱛᱟᱢᱟ? ᱦᱮᱸ, ᱟᱢ ᱫᱚ ᱵᱟᱢ ᱵᱟᱰᱟᱭᱟ ᱥᱮ ᱪᱮᱫ? ᱟᱵᱚ ᱢᱟᱹᱨᱰᱤ ᱠᱤᱥᱟᱹᱬ ᱫᱚ ᱠᱤᱥᱠᱩ ᱨᱟᱯᱟᱡᱽ ᱥᱟᱞᱟᱜ ᱫᱚ ᱵᱟᱵᱚᱱ ᱟᱹᱱᱟᱹᱲᱤᱭᱟ ᱢᱮᱱᱛᱮ? ᱮ ᱵᱟ᱾ ᱟᱢᱤᱧ ᱢᱮᱛᱟᱢ ᱠᱟᱱᱟ, ᱡᱩᱫᱤ ᱚᱱᱠᱟ ᱩᱠᱩ ᱥᱟᱹᱜᱟᱹᱭ ᱢᱮᱱᱟᱜ ᱛᱟᱢᱟ, ᱛᱮᱦᱮᱧ ᱠᱷᱚᱱ ᱜᱮ ᱩᱱᱤ ᱥᱟᱞᱟᱜ ᱫᱚ ᱛᱚᱯᱟᱜᱽ ᱢᱮᱧ ᱞᱟᱹᱭᱟᱢ ᱠᱟᱱᱟ᱾ ᱤᱧ ᱨᱟᱹᱦᱤ ᱪᱟᱹᱣᱰᱟᱹᱞ ᱫᱚᱞ ᱵᱟᱫᱚᱞ ᱟᱛᱤᱧ ᱵᱟᱯᱞᱟ ᱢᱮᱭᱟ ᱭᱟ᱾ ᱵᱟᱝᱟ, ᱵᱟᱝᱟ, ᱵᱟᱝᱟ᱾ ᱤᱧ ᱫᱚ ᱩᱱᱤ ᱥᱟᱞᱟᱜ ᱥᱟᱹᱜᱟᱹᱭ ᱫᱚ ᱵᱟᱹᱧ ᱛᱚᱯᱟᱜ ᱫᱟᱲᱮᱭᱟᱜᱼᱟ᱾ ᱟᱨ ᱩᱱᱤ ᱫᱚ ᱵᱟᱹᱧ ᱵᱟᱹᱜᱤ ᱫᱟᱲᱮᱟᱭᱟ ᱵᱟ᱾ ᱭᱟ, ᱪᱮᱫ ᱠᱟᱛᱷᱟ ᱱᱚᱣᱟ ᱫᱚᱢ ᱞᱟᱹᱭᱮᱜᱼᱟ? ᱤᱧ ᱞᱟᱹᱭᱟᱢ ᱠᱟᱱ ᱫᱚᱧ ᱟᱵᱚ ᱫᱚ ᱵᱟᱵᱚᱱ ᱟᱹᱱᱟᱹᱱᱤᱭᱟᱜᱼᱟ᱾ ᱮ ᱵᱟ, ᱵᱟᱵᱚ ᱟᱹᱱᱟᱹᱱᱤᱭᱟᱜᱼᱟ᱾ ᱡᱟᱦᱟᱱᱟᱜ ᱜᱮᱢ ᱞᱟᱹᱭ ᱠᱮᱫ ᱵᱟ, ᱤᱧ ᱫᱚ ᱩᱱᱤ ᱥᱟᱞᱟᱜ ᱤᱧ ᱫᱩᱞᱟᱹᱲ ᱟᱹᱜᱩ ᱟᱠᱟᱫ ᱫᱚ, ᱟᱨ ᱱᱤᱛᱚᱜ ᱮᱢ ᱞᱟᱹᱭᱟᱹᱧ ᱠᱟᱱᱟ ᱡᱮ ᱩᱱᱤᱧ ᱦᱤᱲᱤᱧᱟ᱾ ᱪᱤᱠᱟᱹᱧ ᱦᱤᱲᱤᱧᱟ ᱞᱟᱹᱭ ᱢᱮᱥᱮ? ᱭᱟ, ᱛᱤᱱᱨᱮᱢ ᱫᱩᱞᱟᱹᱲ ᱠᱮᱜᱼᱟ ᱟᱢ ᱫᱚ ᱪᱮᱫ ᱵᱟᱢ ᱵᱟᱲᱟᱭ ᱛᱟᱦᱮᱸᱫ ᱟᱵᱚ ᱢᱟᱹᱨᱰᱤ ᱠᱤᱥᱟᱹᱬ ᱫᱚ ᱩᱱᱠᱩ ᱠᱤᱥᱠᱩ ᱨᱟᱯᱟᱡᱽ ᱥᱟᱞᱟᱜ ᱫᱚ ᱵᱟᱵᱚᱱ ᱟᱹᱱᱟᱹᱱᱤᱭᱟ ᱢᱮᱱᱛᱮ? ᱮ ᱵᱟ, ᱚᱱᱟ ᱫᱚ ᱩᱱ ᱫᱤᱱ ᱨᱮᱠᱚ ᱞᱟᱹᱭ ᱵᱟᱲᱟᱭ ᱛᱟᱦᱮᱸᱫ, ᱟᱨ ᱱᱮᱛᱟᱨ ᱫᱚ ᱡᱩᱜᱽ ᱠᱚᱫᱚ ᱵᱚᱫᱚᱞ ᱪᱟᱵᱟ ᱟᱠᱟᱱᱟ, ᱟᱨ ᱚᱱᱠᱟ ᱫᱚ ᱜᱟᱱᱚᱜ ᱠᱟᱱ ᱜᱮᱭᱟ᱾ ᱵᱟᱝᱟ, ᱵᱟᱝᱟ, ᱚᱱᱟ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱮ ᱵᱟ, ᱪᱤᱠᱟᱹᱛᱮ ᱵᱟᱭ ᱦᱩᱭᱩᱜᱼᱟ ᱞᱟᱹᱭ ᱢᱮᱥᱮ? ᱧᱮᱞ ᱢᱮ, ᱟᱵᱚ ᱥᱟᱱᱛᱟᱲ ᱦᱟᱱᱟ ᱫᱤᱠᱩ ᱨᱮᱠᱚ ᱡᱟᱶᱟᱭᱚᱜ ᱠᱟᱱᱟ, ᱯᱟᱴᱷᱟᱱ ᱨᱮᱠᱚ ᱡᱟᱶᱟᱭᱚᱜ ᱠᱟᱱᱟ, ᱦᱟᱱᱟ ᱯᱮᱲᱮ ᱨᱮᱠᱚ ᱡᱟᱶᱟᱭᱚᱜ ᱠᱟᱱᱟ, ᱠᱷᱟᱲᱭᱟ ᱨᱮᱠᱚ ᱡᱟᱶᱟᱭᱚᱜ ᱠᱟᱱᱟ, ᱟᱨ ᱟᱵᱚ ᱢᱟ ᱥᱟᱱᱛᱟᱲ ᱥᱟᱱᱛᱟᱲ ᱨᱮᱱᱟᱜ ᱵᱟᱯᱞᱟ ᱫᱩᱧ, ᱚᱱᱟ ᱫᱚ ᱪᱮᱫ ᱵᱟᱭ ᱜᱟᱱᱚᱜ ᱠᱟᱱᱟ? ᱜᱟᱱᱚᱜ ᱜᱮᱭᱟ᱾ ᱚᱱᱠᱟ ᱫᱚ ᱵᱟᱭ ᱜᱟᱱᱚᱜᱼᱟ᱾ ᱟᱵᱚ ᱫᱚ ᱥᱮᱫᱟᱭ ᱠᱷᱚᱱ ᱜᱮ ᱚᱱᱠᱟ ᱨᱤᱛᱤ ᱨᱮᱣᱟᱡᱽ ᱢᱮᱱᱟᱜ ᱛᱟᱵᱚᱱᱟ᱾ ᱴᱩᱰᱩ ᱨᱩᱥᱤᱠᱟ ᱟᱨ ᱵᱮᱥᱨᱟ ᱫᱚ ᱛᱤᱥ ᱨᱮᱦᱚᱸ ᱵᱟᱠᱚ ᱯᱚᱴᱟᱜᱼᱟ᱾ ᱚᱱᱠᱟ ᱜᱮ ᱟᱵᱚ ᱦᱚᱸ ᱢᱟᱹᱨᱰᱤ ᱠᱤᱥᱟᱹᱬ ᱟᱨ ᱠᱤᱥᱠᱩ ᱨᱟᱯᱟᱡᱽ ᱫᱚ ᱵᱟᱠᱚ ᱯᱚᱴᱟᱜᱼᱟ᱾ ᱮ ᱵᱟᱹᱵᱩ, ᱮᱱᱟᱝ ᱠᱷᱚᱱ ᱱᱚᱣᱟ ᱠᱟᱛᱷᱟᱧ ᱢᱮᱛᱟᱢ ᱠᱟᱱᱟ, ᱪᱮᱫᱟᱜ ᱵᱟᱢ ᱵᱩᱡᱷᱟᱹᱜ ᱠᱟᱱᱟ? ᱮ ᱨᱩᱭᱟᱹ, ᱟᱞᱮ ᱚᱲᱟᱜ ᱨᱮᱢᱟ ᱤᱧ ᱵᱟᱵᱟ ᱛᱤᱠᱤᱱ ᱦᱚᱸ ᱟᱞᱟᱝ ᱠᱟᱛᱷᱟ ᱠᱤᱱ ᱵᱟᱰᱟᱭ ᱪᱟᱵᱟ ᱠᱮᱜᱼᱟ᱾ ᱱᱤᱛᱚᱜ ᱪᱮᱫ ᱞᱟᱝ ᱪᱤᱠᱟᱹᱭᱟ ᱞᱟᱹᱭ ᱢᱮᱥᱮ? ᱮ ᱤᱱᱫᱩ, ᱤᱧ ᱦᱚᱸ ᱯᱟᱨᱟ, ᱤᱧ ᱵᱟᱵᱟᱭ ᱢᱮᱛᱟᱹᱧ ᱠᱟᱱᱟ ᱡᱮ, ᱟᱨ ᱩᱱᱤ ᱤᱧ ᱵᱟᱵᱟ ᱪᱤᱠᱟᱹᱛᱮ ᱪᱚᱭ ᱵᱟᱲᱟᱭ ᱠᱮᱜᱼᱟ ᱡᱮ ᱟᱞᱟᱝᱟᱜ ᱠᱟᱛᱷᱟ? ᱤᱧ ᱵᱟ ᱥᱤᱫᱷᱟᱹ ᱥᱤᱫᱷᱟᱹᱭ ᱢᱮᱛᱟᱹᱧ ᱠᱟᱱᱟ ᱡᱮ ᱩᱱᱤ ᱠᱩᱲᱤ ᱫᱚ ᱦᱤᱲᱤᱧᱮᱢ ᱢᱮᱱᱛᱮ᱾ ᱟᱨ ᱤᱧ ᱵᱟᱵᱟᱧ ᱞᱟᱹᱭᱟᱭ ᱠᱟᱱᱟ, ᱢᱟᱥᱮ ᱵᱟ, ᱤᱧ ᱫᱚ ᱩᱱᱤ ᱠᱩᱲᱤ ᱪᱤᱠᱟᱹᱧ ᱦᱤᱲᱤᱧᱮᱭᱟ? ᱟᱨᱮ, ᱤᱧ ᱫᱚ ᱟᱢ ᱵᱟᱠᱷᱟᱱ ᱫᱚ ᱵᱟᱹᱧ ᱛᱟᱦᱮᱸ ᱫᱟᱲᱮᱭᱟᱜᱼᱟ᱾ ᱮ ᱤᱱᱫᱩ, ᱤᱧ ᱦᱚᱸ ᱯᱟᱨᱟ ᱟᱢ ᱵᱟᱠᱷᱟᱱ ᱵᱟᱹᱧ ᱛᱟᱦᱮᱸ ᱫᱟᱲᱮᱭᱟᱜᱼᱟ᱾ ᱟᱨ ᱤᱱᱫᱩ, ᱵᱟᱲᱟᱭᱟᱢ ᱢᱟᱥᱮ, ᱟᱭᱳ ᱵᱟᱵᱟ ᱛᱟᱠᱚ ᱢᱟ ᱡᱟᱦᱟᱸᱭ ᱠᱚ ᱨᱚᱲᱮᱜᱼᱟ, ᱨᱚᱲᱮᱜᱼᱟ ᱠᱚ, ᱴᱚᱞᱟ ᱡᱟᱠᱟᱛ ᱨᱮᱱ ᱦᱚᱸᱠᱚ ᱨᱚᱲᱮᱫ ᱫᱚ ᱟᱞᱟᱝᱟᱜ ᱠᱟᱛᱷᱟ, ᱞᱟᱹᱭᱮᱜᱼᱟ ᱠᱚ ᱡᱮ ᱟᱞᱟᱝ ᱫᱚ ᱢᱤᱫᱴᱤᱡ ᱵᱷᱩᱞ ᱞᱟᱝ ᱠᱟᱹᱢᱤᱭᱮᱜᱼᱟ ᱢᱮᱱᱛᱮ᱾ ᱢᱟᱥᱮ, ᱱᱤᱛᱚᱜ ᱚᱱᱟ ᱠᱚ ᱠᱟᱛᱷᱟ ᱟᱸᱡᱚᱢ ᱛᱮ ᱤᱧᱟᱹᱜ ᱵᱚᱦᱚᱜ ᱪᱮᱫ ᱦᱚᱸ ᱵᱟᱭ ᱠᱟᱹᱢᱤᱭᱮᱫ ᱫᱚ ᱤᱱᱫᱩ᱾ ᱪᱮᱫ ᱞᱟᱝ ᱪᱤᱠᱟᱹᱭᱟ ᱪᱮᱫ? ᱚᱱᱟᱜᱮ ᱯᱟᱨᱟ ᱤᱱᱫᱩ, ᱪᱮᱫ ᱤᱧ ᱪᱤᱠᱟᱹᱭᱟ ᱪᱮᱫ ᱵᱟᱝ, ᱤᱧ ᱦᱚᱸ ᱴᱷᱤᱠᱟᱹ ᱜᱮ ᱵᱟᱹᱧ ᱴᱷᱤᱠᱟᱹ ᱫᱟᱲᱮᱭᱟᱜ ᱠᱟᱱᱟ᱾ ᱨᱩᱭᱦᱟᱹ, ᱱᱚᱣᱟ ᱟᱹᱛᱩ ᱫᱤᱥᱚᱢ ᱨᱮᱱ ᱠᱚ ᱦᱚᱲ ᱢᱟ ᱡᱚᱛᱚ ᱟᱞᱟᱝ ᱠᱚ ᱵᱤᱨᱳᱫᱷ ᱮᱫ ᱞᱟᱜᱟ᱾ ᱟᱨ ᱵᱟᱠᱷᱟᱱ ᱟᱞᱟᱝ ᱫᱚ ᱫᱤᱥᱚᱢ ᱯᱟᱨᱚᱢ ᱫᱤᱥᱚᱢ ᱞᱟᱝ ᱥᱮᱱᱚᱜᱼᱟ, ᱚᱱᱛᱮ ᱨᱮᱜᱮ ᱞᱟᱝ ᱛᱟᱦᱮᱱᱟ᱾ ᱮ ᱨᱩᱭᱦᱟᱹ, ᱪᱮᱫ ᱮᱢ ᱞᱟᱹᱭᱟ? ᱦᱮᱭᱟ, ᱤᱧ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱟᱢ ᱢᱟᱱᱟ ᱞᱮᱢ, ᱢᱟᱱᱟ ᱞᱮᱢ, ᱢᱟᱱᱟ ᱞᱮᱢ, ᱢᱟᱱᱟ ᱞᱮᱢ᱾ ᱠᱟᱛᱷᱟ ᱠᱟᱹᱴᱤᱡ ᱟᱸᱡᱚᱢ ᱢᱮ᱾ ᱤᱫᱤᱭᱮ ᱢᱮ᱾ ᱦᱳᱭ, ᱪᱚᱞᱚ᱾ ᱮ ᱵᱟᱥᱚ, ᱥᱟᱵ ᱤᱫᱤᱭᱮᱢ, ᱪᱚ᱾ ᱪᱚᱞᱚ᱾ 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 ᱪᱚᱞᱚ, ᱦᱤᱡᱩᱜ ᱢᱮ᱾ ᱪᱚᱞᱚ᱾ ᱮ ᱵᱟ, ᱥᱟᱵ, ᱥᱟᱵ᱾ ᱥᱟᱵ᱾ ᱤᱧ ᱫᱚ ᱟᱵᱮ ᱨᱩᱭᱟᱹ ᱵᱮᱱ ᱫᱟᱞ ᱠᱮᱫᱮ, ᱤᱧ ᱫᱚ ᱵᱟᱹᱧ ᱪᱟᱞᱟᱜ ᱜᱮᱭᱟ᱾ ᱪᱮᱫᱟᱜ ᱵᱟᱢ ᱪᱟᱞᱟᱜᱼᱟ? ᱪᱮᱫᱟᱜ ᱵᱟᱢ ᱢᱟᱱᱟ ᱪᱟᱞᱟᱜᱼᱟ? ᱞᱮ ᱢᱮᱱ ᱥᱮ ᱩᱱᱤ ᱠᱚᱲᱟ ᱥᱟᱞᱟᱜ ᱫᱚ᱾ ᱟᱨ, ᱮ ᱵᱟ, ᱭᱟ ᱥᱟᱵ ᱮᱢ᱾ ᱦᱟᱯᱮ ᱢᱮ᱾ ᱵᱟᱹᱧ ᱪᱟᱞᱟᱜᱼᱟ᱾ ᱤᱧ ᱫᱚ ᱪᱮᱫᱟᱜ ᱡᱮ ᱨᱩᱭᱟᱹ ᱵᱮᱱ ᱫᱟᱞ ᱠᱮᱫᱮ, ᱤᱧ ᱫᱚ ᱩᱱᱤ ᱵᱟᱹᱜᱤ ᱠᱟᱛᱮ ᱵᱟᱹᱧ ᱪᱟᱞᱟᱜᱼᱟ, ᱪᱟᱞᱟᱜ᱾ ᱵᱟᱹᱵᱩ, ᱵᱟᱭ ᱜᱟᱱᱚᱜ ᱜᱮᱭᱟ, ᱱᱩᱱᱟᱹᱜ ᱞᱟᱝ ᱵᱩᱡᱷᱟᱹᱣ ᱟᱫᱮ ᱨᱮᱦᱚᱸ ᱵᱟᱭ ᱜᱟᱱᱚᱜ ᱜᱮᱭᱟ᱾ ᱡᱟᱦᱟᱸᱭᱮᱱ ᱜᱮ, ᱩᱱᱤᱧ ᱵᱩᱡᱷᱟᱹᱣ ᱞᱮᱱ ᱜᱮ᱾ ᱟᱭᱳ᱾ ᱵᱟᱹᱭ ᱵᱟᱹᱭ ᱛᱮ ᱛᱟᱲᱟᱢ ᱢᱮ᱾ ᱵᱟᱯᱨᱮ, ᱵᱟᱯᱨᱮ᱾ ᱪᱮᱫ ᱫᱟᱞᱮᱭᱟ? ᱢᱟᱥᱮ, ᱩᱱᱤ ᱵᱚᱠᱚᱢ ᱠᱚᱲᱟ ᱢᱟ ᱟᱹᱰᱤ ᱥᱚᱠᱛᱚ ᱨᱟᱹᱜᱤ ᱫᱚ ᱫᱚᱢᱮ ᱛᱷᱤᱭᱟᱹ ᱠᱤᱫᱤᱧᱟ᱾ ᱦᱮ, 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 ᱵᱟᱹᱵᱩ, ᱪᱤᱠᱟᱹᱭᱮᱱᱟ? ᱮ ᱵᱟ, ᱪᱮᱫ ᱤᱧ ᱞᱟᱹᱭᱟᱢᱟ? ᱩᱱᱠᱤᱱ ᱤᱭᱟᱹ ᱛᱟᱹᱠᱤᱱ ᱯᱟᱨᱟ ᱠᱤᱱ ᱫᱟᱞ ᱠᱤᱫᱤᱧᱟ᱾ ᱱᱩᱭ ᱤᱧ ᱫᱚ ᱟᱡ ᱵᱟᱵᱟ ᱛᱟᱹᱠᱤᱱ᱾ ᱭᱟ, ᱤᱧ ᱢᱟ ᱢᱟᱱᱟ ᱞᱮᱱ ᱢᱮ ᱛᱟᱦᱮᱸ ᱥᱮ ᱱᱩᱭ ᱠᱩᱲᱤ ᱥᱟᱞᱟᱜ ᱟᱞᱚᱢ ᱨᱚᱯᱚᱲᱟ᱾ ᱟᱨᱦᱚᱸ ᱪᱮᱫ ᱞᱮᱠᱟᱨᱮ ᱵᱟᱹᱠᱤᱱ ᱢᱟᱨ ᱯᱚᱴᱚᱡ ᱞᱮᱱ ᱢᱮ ᱫᱚ᱾ ᱮ ᱵᱟ, ᱩᱱᱠᱤᱱ ᱠᱤᱱ ᱫᱟᱞ ᱠᱤᱫᱤᱧᱟ, ᱟᱨᱦᱚᱸ ᱟᱢᱮᱢ ᱞᱟᱹᱭᱟᱹᱧ ᱠᱟᱱᱟ ᱡᱮ ᱢᱟᱨ ᱯᱚᱴᱚᱡ ᱤᱧᱟ ᱠᱤᱱ᱾ ᱮ ᱵᱟ, ᱡᱟᱦᱟᱱᱟᱜ ᱜᱮᱢ ᱞᱟᱹᱭ ᱠᱮᱫ ᱵᱟ, ᱟᱫᱚᱧ ᱞᱟᱹᱭᱟᱢ ᱠᱟᱱᱟ, ᱱᱩᱭ ᱤᱧ ᱫᱚ ᱛᱟᱹᱞᱤᱧ ᱫᱚ ᱟᱫᱚ ᱵᱟᱹᱞᱤᱧ ᱪᱟᱯᱟ ᱪᱷᱟᱹᱲᱤᱡᱚᱜᱼᱟ᱾ ᱦᱳᱭ ᱵᱟ, ᱤᱧ ᱫᱚ ᱱᱚᱣᱟ ᱚᱵᱚᱥᱛᱷᱟ ᱨᱮᱫᱚ ᱤᱧ ᱫᱚ ᱵᱟᱹᱧ ᱵᱟᱹᱜᱤ ᱫᱟᱲᱮᱭᱟᱭᱟ ᱱᱩᱭ ᱫᱚ᱾ ᱭᱟ, ᱚᱠᱟ ᱠᱚᱨᱮ ᱠᱚ ᱵᱟᱡᱟᱣ ᱠᱮᱫ ᱢᱮ? ᱦᱚᱸ, ᱴᱷᱤᱠ ᱜᱮᱭᱟ᱾ ᱤᱭᱟᱹ, ᱮ ᱢᱟᱹᱭ, ᱫᱮᱞᱟ ᱱᱚᱛᱮ, ᱤᱭᱟᱹ, ᱥᱟᱵ ᱟᱹᱜᱩᱭ ᱢᱮ᱾ ᱮ ᱵᱟ, ᱪᱮᱫ ᱮᱢ ᱦᱚᱦᱚᱣᱟᱫᱤᱧ ᱛᱟᱦᱮᱸᱫ? ᱮ ᱨᱩᱭᱦᱟᱹ ᱵᱟᱹᱵᱩ᱾ ᱦᱚᱸ ᱵᱟ᱾ ᱪᱮᱫ ᱤᱧ ᱦᱚᱦᱚ ᱞᱮᱫᱼᱟ ᱵᱟ? ᱦᱳᱭ᱾ ᱱᱚᱜᱼᱚᱭ ᱯᱟᱨᱟᱵᱽ ᱠᱚᱢᱟ ᱥᱮᱴᱮᱨᱚᱜ ᱠᱟᱱᱟ, ᱟᱫᱚ ᱵᱟᱹᱦᱩ ᱢᱮᱛᱟᱭ ᱢᱮ, ᱚᱱᱟ ᱵᱚᱸᱜᱟ ᱚᱲᱟᱜ ᱠᱚᱭ ᱜᱮᱡ ᱜᱩᱨᱤᱡ ᱠᱟᱜ ᱢᱟ᱾ ᱚ ᱦᱚᱸ, ᱵᱚᱸᱜᱟ ᱚᱲᱟᱜ ᱜᱮᱡ ᱜᱩᱨᱤᱡ ᱠᱟᱛᱷᱟ ᱵᱟ? ᱦᱳᱭ, ᱚᱱᱟ ᱠᱟᱛᱷᱟ ᱜᱤᱧ ᱦᱚᱦᱚᱣᱟᱫ ᱢᱮ ᱛᱟᱦᱮᱸᱫ᱾ ᱚ ᱦᱚᱸ, ᱦᱳᱭ ᱛᱚᱵᱮ ᱵᱟᱹᱧ ᱞᱟᱹᱭᱟᱭ ᱞᱮᱜᱮ, ᱦᱳᱭ᱾ ᱦᱚᱸ, ᱦᱚᱸ᱾ ᱮ ᱜᱚ᱾ ᱪᱮᱫ? ᱦᱮᱸ, ᱯᱟᱹᱣᱲᱟᱹ ᱛᱟᱯᱟᱢ ᱪᱷᱩᱴᱟᱹᱣ ᱠᱟᱱᱟ ᱵᱟ? ᱦᱳᱭ᱾ ᱪᱮᱫ ᱢᱟᱥᱮ? ᱱᱚᱜᱼᱚᱭ ᱯᱟᱨᱟᱵᱽ ᱠᱷᱚᱱᱟᱜ ᱢᱟ ᱥᱮᱴᱮᱨᱚᱜ ᱠᱟᱱᱟ ᱱᱟᱦᱟᱜ᱾ ᱦᱮᱸ᱾ ᱟᱫᱚ ᱵᱟᱵᱟᱭ ᱞᱟᱹᱭᱮᱫ ᱛᱟᱦᱮᱸᱫ ᱚᱲᱟᱜ ᱠᱚᱢ ᱜᱮᱡ ᱜᱩᱨᱤᱡ ᱠᱮᱭᱟ ᱦᱩᱛᱠᱟᱹᱢ᱾ ᱚ, ᱴᱷᱤᱠ ᱜᱮᱭᱟ ᱛᱚᱵᱮ᱾ ᱦᱳᱭ, ᱟᱨ ᱚᱱᱟ ᱵᱚᱸᱜᱟ ᱚᱲᱟᱜ ᱠᱚᱦᱚᱸ᱾ ᱦᱮᱸ, ᱦᱮᱸ, ᱡᱷᱚᱛᱚ ᱚᱲᱟᱜ ᱤᱧ ᱜᱮᱡ ᱜᱩᱨᱤᱡᱟ᱾ ᱦᱳᱭ᱾ ᱮ ᱜᱚ, ᱚᱠᱟᱭᱮᱱᱟᱢ? ᱢᱮᱫ ᱨᱮᱢᱟ ᱪᱮᱫ ᱡᱷᱚᱞᱟ ᱫᱚ ᱫᱚᱢᱮ ᱧᱩᱨᱦᱟᱹ ᱟᱹᱫᱤᱧ ᱫᱚ ᱵᱚᱸᱜᱟ ᱚᱲᱟᱜ ᱨᱮᱱᱟᱜ ᱢᱟ᱾ ᱪᱮᱫ ᱦᱚᱸ ᱵᱟᱹᱧ ᱧᱮᱞ ᱧᱟᱢᱮᱜᱼᱟ᱾ ᱮ ᱜᱚ, ᱮ ᱜᱚ, ᱪᱤᱠᱟᱹᱭᱮᱱᱟᱢ, ᱪᱤᱠᱟᱹᱭᱮᱱᱟᱢ? ᱮ ᱜᱚ᱾ ᱦᱮᱸ, ᱪᱮᱫ ᱪᱤᱠᱟᱹᱭᱮᱱᱟ? ᱚᱱᱟ ᱵᱚᱸᱜᱟ ᱚᱲᱟᱜ ᱨᱮᱱᱟᱜ ᱡᱷᱚᱞ ᱧᱩᱨ ᱠᱟᱹᱣᱫᱤᱧᱟ ᱢᱮᱫ ᱨᱮ᱾ ᱢᱮᱫ ᱨᱮ? ᱪᱮᱫ ᱦᱚᱸ ᱵᱟᱹᱧ ᱧᱮᱞ ᱧᱟᱢᱮᱜᱼᱟ᱾ ᱦᱟᱯᱮ, ᱦᱟᱯᱮ᱾ ᱮ ᱜᱚ, ᱵᱟᱹᱧ ᱧᱮᱞ ᱧᱟᱢᱮᱜᱼᱟ ᱪᱮᱫ ᱦᱚᱸ᱾ ᱦᱮᱸ? ᱪᱮᱫ ᱦᱚᱸ ᱵᱟᱹᱧ ᱧᱮᱞ ᱧᱟᱢᱮᱜᱼᱟ᱾ ᱮ ᱜᱚ, ᱠᱚᱭᱚᱜ ᱢᱮᱥᱮ᱾ ᱵᱟᱹᱧ ᱧᱮᱞ ᱧᱟᱢᱮᱜᱼᱟ ᱪᱮᱫ ᱦᱚᱸ᱾ ᱢᱟ, ᱪᱮᱫ ᱦᱚᱸ ᱱᱚᱰᱮ ᱢᱟ ᱵᱟᱹᱪᱩᱜ ᱛᱟᱢᱟ, ᱟᱨᱮᱢ ᱞᱟᱹᱭᱟ ᱪᱮᱫ ᱦᱚᱸ ᱵᱟᱢ ᱧᱮᱞ ᱧᱟᱢᱮᱜᱼᱟ᱾ ᱮ ᱜᱚ, ᱵᱮᱥ ᱴᱷᱤᱠ ᱠᱚᱭᱚᱜ ᱢᱮᱥᱮ᱾ ᱮ ᱜᱚ, ᱥᱟᱹᱨᱤ, ᱵᱟᱹᱧ ᱧᱮᱞ ᱧᱟᱢᱮᱜᱼᱟ ᱪᱮᱫ ᱦᱚᱸ᱾ ᱦᱮᱸ? ᱪᱮᱫ ᱦᱚᱸ ᱵᱟᱢ ᱧᱮᱞ ᱧᱟᱢᱮᱜᱼᱟ? ᱭᱟ, ᱢᱟᱥᱮ᱾ ᱮ ᱜᱚ, ᱭᱟ, ᱪᱮᱫ ᱦᱚᱸ ᱵᱟᱢ ᱧᱮᱞ ᱧᱟᱢᱮᱜᱼᱟ᱾ ᱭᱟ, ᱱᱚᱰᱮ ᱢᱟ ᱧᱮᱞ ᱠᱮᱫ ᱛᱟᱢᱟ, ᱪᱮᱫ ᱦᱚᱸ ᱵᱟᱹᱪᱩᱜ ᱛᱟᱢᱟ᱾ ᱟᱨᱮᱢ ᱞᱟᱹᱭᱟ ᱪᱮᱫ ᱦᱚᱸ ᱵᱟᱢ ᱧᱮᱞ ᱧᱟᱢᱮᱜᱼᱟ᱾ ᱦᱮᱸ? ᱵᱟᱹᱧ ᱧᱮᱞ ᱧᱟᱢᱮᱜᱼᱟ ᱪᱮᱫ ᱦᱚᱸ᱾ ᱮ ᱜᱚ, ᱱᱚᱜᱼᱚ ᱱᱚᱛᱮ ᱨᱮ, ᱱᱚᱜᱼᱚ ᱱᱚᱛᱮ ᱨᱮ ᱯᱟᱨᱠᱚᱢ ᱵᱤᱞ ᱟᱠᱟᱱᱟ᱾ ᱱᱚᱛᱮ ᱨᱮ ᱫᱩᱲᱩᱵ ᱢᱮ᱾ ᱮ ᱜᱚ, ᱰᱟᱠᱛᱚᱨ ᱠᱚᱫᱚ ᱟᱫᱚ ᱪᱮᱫ ᱠᱚ ᱞᱟᱹᱭ ᱠᱮᱜᱼᱟ ᱜᱚ? ᱟᱫᱚᱧ ᱵᱮᱥᱚᱜᱼᱟ ᱥᱮ ᱵᱟᱝᱟ ᱟᱫᱚ? ᱮ ᱜᱚ, ᱪᱮᱫ ᱠᱟᱛᱷᱟᱧ ᱞᱟᱹᱭᱟᱢᱟ? ᱮ ᱵᱟᱹᱵᱩ᱾ ᱦᱚᱸ ᱵᱟ᱾ ACM ᱵᱤᱱ ᱪᱟᱞᱟᱣ ᱞᱮᱱ ᱛᱟᱦᱮᱸᱫ ᱫᱚ, ᱪᱮᱫ ᱠᱚ ᱞᱟᱹᱭ ᱠᱮᱜᱼᱟ? ᱮ ᱵᱟ, ᱚᱸᱰᱮᱧ ᱫᱮᱠᱷᱟᱣᱟᱫ ᱠᱚᱣᱟ ᱟᱨ ᱩᱱᱠᱩ ᱦᱚᱸᱠᱚ ᱧᱮᱞ ᱠᱮᱫ ᱢᱮᱫ᱾ ᱟᱫᱚ ᱩᱱᱠᱩ ᱰᱚᱠᱴᱚᱨ ᱠᱚ ᱞᱟᱹᱭ ᱠᱮᱜᱼᱟ ᱡᱮ ᱢᱮᱫ ᱨᱮᱢᱟ ᱪᱮᱫ ᱯᱨᱚᱵᱞᱮᱢ ᱦᱚᱸ ᱵᱟᱝ ᱦᱩᱭ ᱠᱟᱱ ᱛᱟᱭᱟ, ᱟᱨ ᱵᱟᱹᱦᱩ ᱢᱟ ᱪᱤᱠᱟᱹᱛᱮ ᱵᱟᱭ ᱧᱮᱧᱮᱞ ᱠᱟᱱᱟ, ᱚᱱᱟ ᱜᱮᱛᱚ ᱟᱹᱰᱤ ᱪᱤᱱᱛᱟᱹ ᱜᱮᱢ ᱵᱩᱡᱷᱟᱹᱣᱟ᱾ ᱡᱟᱶᱟᱭ ᱦᱮᱡ ᱮᱱᱟ ᱵᱤᱱ ᱵᱟᱝ? ᱦᱳᱭ᱾ ᱮ ᱡᱟᱶᱟᱭ, ᱪᱮᱫ ᱞᱤᱧ ᱢᱮᱛᱟ ᱵᱤᱱᱟ, ᱱᱚᱜᱼᱚᱭ ᱟᱢ ᱫᱟᱹᱭ ᱢᱟ ᱵᱚᱸᱜᱟ ᱚᱲᱟᱜ ᱮ ᱡᱚᱜᱮᱫ ᱛᱟᱦᱮᱸᱫ, ᱟᱨ ᱵᱟᱭ ᱧᱮᱧᱮᱞ ᱠᱟᱱᱟ᱾ ᱟᱨ ᱚᱱᱮ ᱰᱟᱠᱛᱟᱨ ᱠᱷᱟᱱᱟ ᱟᱢ ᱛᱮᱧᱟᱝ ᱤᱫᱤ ᱞᱮᱫᱮ ᱛᱟᱦᱮᱸᱫ, ᱱᱩᱭ ᱢᱟ ᱚᱱᱛᱮ ᱢᱮᱫ ᱨᱮᱱᱟᱜ ᱫᱳᱥ ᱢᱟ ᱵᱟᱹᱱᱩᱜᱼᱟ, ᱟᱨ ᱵᱟᱭ ᱧᱮᱧᱮᱞ ᱠᱟᱱᱟ ᱱᱚᱜᱼᱚ ᱱᱚᱝᱠᱟ᱾ ᱮ ᱵᱟ, ᱟᱫᱚ ᱰᱟᱠᱛᱚᱨ ᱠᱚᱫᱚ ᱪᱮᱫ ᱠᱚ ᱞᱟᱹᱭ ᱠᱮᱜᱼᱟ? ᱰᱟᱠᱛᱚᱨ ᱮ ᱵᱟ, ᱪᱮᱫ ᱞᱮᱠᱟ ᱯᱩᱞᱥᱩ ᱯᱩᱞᱥᱩᱧ ᱧᱮᱞᱮᱫ ᱫᱚ? ᱯᱩᱞᱥᱩ ᱯᱩᱞᱥᱩᱢ ᱧᱮᱞᱮᱜᱼᱟ? ᱦᱮᱸ᱾ ᱯᱩᱞᱥᱩ ᱯᱩᱞᱥᱩᱢ ᱧᱮᱞᱮᱜᱼᱟ? ᱦᱳᱭ᱾ ᱮ, ᱱᱚᱣᱟ ᱢᱟ ᱵᱮᱥ ᱜᱮᱢ ᱧᱮᱞᱮᱫ ᱛᱟᱦᱮᱸ ᱫᱚ᱾ ᱮ ᱵᱟ, ᱮ ᱵᱟ, ᱢᱟ, ᱟᱨ ᱵᱟᱹᱭ ᱵᱟᱹᱭ ᱛᱮ ᱚᱠᱟᱜ ᱠᱟᱱᱟᱢ ᱵᱟ? ᱦᱮᱸ? ᱦᱮᱸ, ᱚᱠᱟᱜ ᱠᱟᱱᱟᱢ? ᱮᱭᱟ, ᱮ ᱛᱮᱧᱟᱝ, ᱤᱧ ᱫᱚ ᱱᱚᱰᱮ ᱢᱮᱱᱟᱜ ᱠᱟᱫᱤᱧᱟ ᱛᱮᱧᱟᱝ᱾ ᱮ ᱵᱟ, ᱮ ᱵᱟ, ᱥᱟᱹᱨᱤ ᱜᱮ ᱵᱟ, ᱤᱧᱟᱹᱜ ᱢᱮᱫ ᱦᱚᱸ ᱪᱤᱠᱟᱹᱭᱮᱱᱟ? ᱤᱧ ᱦᱚᱸ ᱵᱟᱹᱧ ᱧᱮᱧᱮᱞ ᱠᱟᱱ ᱫᱚ᱾ ᱦᱮᱸ? ᱮ ᱵᱟ, ᱤᱧᱟᱹᱜ ᱢᱮᱫ ᱪᱤᱠᱟᱹᱭᱮᱱᱟ? ᱤᱧ ᱦᱚᱸ ᱵᱟᱹᱧ ᱧᱮᱧᱮᱞ ᱠᱟᱱ᱾ ᱮ ᱵᱟ, ᱮ ᱵᱟ, ᱚᱠᱟᱭᱮᱱᱟ? ᱮ ᱵᱟ, ᱚᱠᱟᱭᱮᱱᱟ? ᱮ ᱵᱟ, ᱮ ᱛᱮᱧᱟᱝ᱾ ᱮ ᱵᱟ, ᱵᱟ, ᱱᱤᱛ ᱛᱮᱠᱷᱟᱱ ᱤᱧ ᱢᱟ ᱵᱟᱹᱧ ᱧᱮᱧᱮᱞ ᱠᱟᱱ ᱫᱚ᱾ ᱮ ᱵᱟ᱾ ᱵᱟᱢ ᱧᱮᱧᱮᱞ ᱠᱟᱱᱟ? ᱮ ᱵᱟ, ᱮ ᱵᱟ, ᱵᱟᱹᱧ ᱧᱮᱧᱮᱞ ᱩᱛᱟᱹᱨ ᱠᱟᱱ ᱫᱚ ᱵᱟ᱾ ᱮ ᱵᱟ᱾ ᱢᱟᱥᱮ᱾ ᱮ ᱵᱟᱹᱵᱩ, ᱵᱟᱹᱦᱩ ᱦᱚᱸ ᱚᱱᱠᱟ ᱛᱮᱜᱮ ᱵᱟᱭ ᱧᱮᱧᱮᱞ ᱠᱟᱱᱟ᱾ ᱟᱨᱦᱚᱸ ᱟᱢᱮᱢ ᱞᱟᱹᱭᱮᱜᱼᱟ ᱡᱮ ᱟᱢ ᱦᱚᱸ ᱢᱮᱫ ᱮᱢ ᱟᱫ ᱠᱮᱫ ᱛᱟᱢᱟ᱾ ᱦᱮᱸ᱾ ᱮ ᱵᱟᱹᱵᱩ, ᱱᱚᱣᱟ ᱫᱚ ᱪᱮᱫ ᱪᱚᱝ ᱚᱱᱮ ᱟᱹᱵᱤᱱ ᱚᱠᱟ ᱵᱟᱹᱵᱤᱱ ᱢᱟᱱᱟᱣ ᱞᱮᱫ ᱛᱟᱦᱮᱸ ᱫᱚ, ᱚᱱᱟ ᱱᱤᱛᱤ ᱱᱤᱭᱚᱢ ᱜᱮ ᱪᱮᱫ ᱪᱚᱝ ᱥᱟᱨᱟᱯ ᱠᱟᱛᱮ ᱧᱩᱨᱟᱫ ᱵᱤᱱᱟ᱾